ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ ᱤᱧ ᱥᱮᱫ ᱠᱷᱚᱱ᱾ ᱟᱥᱟᱭᱟᱹᱧ ᱥᱮ ᱥᱟᱱᱟᱢ ᱠᱚ ᱱᱟᱯᱟᱭ ᱜᱮᱭᱟᱯᱮ ᱟᱨ ᱟᱹᱞᱤᱧ ᱦᱚᱸ ᱱᱟᱯᱟᱭ ᱜᱮ ᱢᱤᱱᱟᱹᱧᱟ᱾ ᱛᱚᱵᱮ ᱫᱩᱞᱟᱹᱲᱤᱭᱟᱹ ᱠᱚ, ᱛᱮᱦᱮᱧ ᱫᱚ ᱢᱤᱫᱴᱮᱱ ᱨᱤᱯᱞᱟᱭ ᱵᱷᱤᱰᱤᱭᱳ ᱱᱤᱭᱮ ᱛᱤᱧ ᱦᱮᱡ ᱟᱠᱟᱱᱟ, ᱥᱮ ᱨᱤᱯᱞᱟᱭ ᱵᱷᱤᱰᱤᱭᱳᱧ ᱟᱹᱜᱩ ᱟᱠᱟᱫᱟ ᱟᱯᱮ ᱠᱚ ᱥᱟᱢᱟᱝ ᱨᱮ᱾ ᱟᱨ ᱚᱱᱟ ᱨᱤᱯᱞᱟᱭ ᱫᱚ ᱦᱟᱸᱜ ᱟᱵᱚ ᱱᱟᱵᱤᱱ ᱴᱮᱥ ᱵᱚᱱ ᱮᱢᱟᱭᱟ᱾ ᱟᱨ ᱡᱟᱦᱟᱸᱭ ᱫᱚᱯᱮ ᱧᱮᱞ ᱠᱟᱫᱮ ᱜᱮᱭᱟ, ᱱᱩᱜᱼᱩ ᱱᱩᱭ ᱠᱟᱱᱟᱭ᱾ ᱩᱱᱤ ᱪᱮᱫ ᱠᱚ ᱨᱚᱲ ᱠᱟᱜᱼᱟ, ᱚᱱᱟ ᱠᱚ ᱠᱟᱛᱷᱟ ᱜᱮ ᱟᱸᱡᱚᱢ ᱠᱟᱛᱮ ᱩᱱᱤᱭᱟᱜ ᱠᱟᱛᱷᱟ ᱨᱮᱭᱟᱜ ᱨᱚᱲ ᱨᱩᱣᱟᱹᱲ ᱤᱧ ᱮᱢᱟᱭᱟ᱾ ᱛᱚ ᱫᱮᱞᱟ ᱛᱚᱵᱮ ᱩᱱᱤᱭᱟᱜ ᱵᱷᱤᱰᱤᱭᱳ ᱛᱷᱚᱲᱟ ᱜᱟᱱ ᱵᱚᱱ ᱧᱮᱞ ᱠᱟᱜ ᱞᱮᱜᱮ, ᱟᱫᱚ ᱚᱱᱟ ᱛᱟᱭᱚᱢ ᱩᱱᱤᱭᱟᱜ ᱠᱟᱛᱷᱟ ᱨᱮᱭᱟᱜ ᱨᱚᱲ ᱨᱩᱣᱟᱹᱲ ᱵᱚᱱ ᱮᱢᱟᱭ ᱠᱟᱱᱟ᱾ ᱡᱟᱦᱟᱸ ᱥᱟᱹᱨᱤᱭᱟ, ᱚᱱᱟ ᱫᱚ ᱯᱨᱚᱪᱟᱨ ᱨᱮᱭᱟᱜ ᱫᱚᱨᱠᱟᱨ ᱫᱚ ᱵᱟᱝ ᱠᱟᱱᱟ ᱥᱮ᱾ ᱛᱚᱵᱮ ᱱᱩᱭ ᱱᱚᱰᱮ ᱢᱮᱱᱮᱫ ᱠᱟᱱᱟ, ᱚᱠᱟᱴᱟᱜ ᱥᱟᱹᱨᱤᱭᱟ ᱚᱱᱟ ᱫᱚ ᱯᱨᱚᱪᱟᱨ ᱨᱮᱭᱟᱜ ᱫᱚᱨᱠᱟᱨ ᱫᱚ ᱵᱟᱹᱱᱩᱜᱼᱟ᱾ ᱟᱨ ᱱᱩᱭᱟᱜ ᱠᱟᱛᱷᱟ ᱞᱮᱠᱟᱛᱮ ᱚᱠᱟᱴᱟᱜ ᱫᱚ ᱥᱟᱹᱨᱤ ᱡᱤᱱᱤᱥ ᱠᱟᱱᱟ, ᱚᱱᱟ ᱫᱚ ᱵᱚᱞᱮ ᱟᱞᱚᱢ ᱯᱨᱚᱪᱟᱨᱟ, ᱱᱩᱭᱟᱜ ᱠᱟᱛᱷᱟ ᱦᱤᱥᱟᱹᱵ ᱛᱮ᱾ ᱱᱩᱭᱟᱜ ᱢᱮᱱ ᱩᱫᱽᱫᱮᱥᱥᱚ ᱫᱚ ᱱᱚᱣᱟ ᱠᱟᱱ ᱛᱟᱭᱟ, ᱱᱚᱣᱟ ᱵᱷᱤᱰᱤᱭᱳ ᱨᱮ ᱡᱟᱦᱟᱸ ᱫᱚ ᱟᱡ ᱵᱮᱱᱟᱣ ᱞᱮᱫᱟ, ᱩᱱᱤ ᱰᱟᱣᱩᱱᱞᱳᱰ ᱠᱟᱛᱮ, ᱱᱚᱣᱟ ᱩᱫᱽᱫᱮᱥᱥᱚ ᱠᱟᱱ ᱛᱟᱭᱟ ᱵᱚᱞᱮ ᱱᱚᱣᱟ ᱤᱥᱟᱹᱭ ᱫᱷᱚᱨᱚᱢ ᱫᱚ ᱵᱟᱝ ᱢᱚᱡᱟ ᱟᱨ ᱵᱟᱝ ᱢᱚᱡᱽ ᱠᱷᱟᱹᱛᱤᱨ ᱛᱮᱜᱮ ᱠᱚ ᱯᱨᱚᱪᱟᱨ ᱮᱫᱟ᱾ ᱱᱚᱣᱟ ᱨᱮ ᱥᱟᱹᱨᱤᱭᱟᱜ ᱵᱟᱹᱱᱩᱜᱼᱟ, ᱟᱨ ᱥᱟᱹᱨᱤᱭᱟᱜ ᱵᱟᱹᱱᱩᱜ ᱛᱮᱜᱮ ᱱᱚᱣᱟ ᱠᱚ ᱯᱨᱚᱪᱟᱨ ᱮᱫᱟ᱾ ᱟᱫᱚ ᱱᱤᱛᱚᱜ ᱵᱚᱱ ᱧᱮᱞ ᱞᱮᱠᱷᱟᱱ ᱯᱨᱚᱪᱟᱨ ᱫᱚ ᱚᱠᱟᱴᱟᱜ ᱵᱟᱝ ᱢᱚᱡᱟ, ᱚᱠᱟᱴᱟᱜ ᱢᱚᱡᱟ, ᱵᱟᱱᱟᱨ ᱜᱮ ᱯᱨᱚᱪᱟᱨᱚᱜᱼᱟ᱾ ᱵᱟᱹᱲᱤᱡᱟᱜ ᱦᱚᱸ ᱯᱨᱚᱪᱟᱨᱚᱜ ᱠᱟᱱᱟ, ᱢᱚᱡᱟᱜ ᱦᱚᱸ ᱯᱨᱚᱪᱟᱨᱚᱜ ᱠᱟᱱᱟ᱾ ᱟᱨ ᱚᱱᱟ ᱫᱚ ᱟᱢ ᱵᱟᱪᱷᱟᱣ ᱵᱷᱮᱜᱟᱨ ᱢᱮ, ᱚᱠᱟᱴᱟᱜ ᱢᱚᱡᱟ, ᱚᱠᱟᱴᱟᱜ ᱵᱟᱹᱲᱤᱡᱼᱟ᱾ ᱢᱮᱱᱠᱷᱟᱱ ᱛᱮᱦᱮᱧ ᱟᱢᱤᱧ ᱞᱟᱹᱭᱟᱢ ᱠᱟᱱᱟ, ᱡᱟᱦᱟᱸᱭ ᱫᱚ ᱱᱟᱵᱤᱱ ᱴᱮᱠ ᱪᱮᱱᱮᱞ ᱨᱮ ᱧᱩᱛᱩᱢ ᱛᱟᱭ, ᱡᱟᱦᱟᱸ ᱫᱚ ᱤᱥᱟᱹᱭ ᱫᱷᱚᱨᱚᱢ ᱢᱮᱱᱮᱫ ᱠᱟᱱᱟ ᱵᱟᱝ ᱢᱚᱡᱟ᱾ ᱛᱚᱵᱮ ᱟᱸᱡᱚᱢ ᱢᱮ, ᱟᱢᱤᱧ ᱢᱮᱛᱟᱢ ᱠᱟᱱᱟ, ᱡᱩᱫᱤ ᱵᱟᱝ ᱢᱚᱡᱽ ᱠᱷᱟᱱ ᱱᱚᱣᱟ ᱫᱷᱟᱹᱨᱛᱤ ᱨᱮᱫᱚ ᱚᱠᱚᱭ ᱦᱚᱸ ᱵᱟᱠᱚ ᱟᱸᱜᱚᱪ ᱠᱮᱭᱟ, ᱚᱠᱚᱭ ᱦᱚᱸ ᱵᱟᱠᱚ ᱟᱛᱟᱝ ᱠᱮᱭᱟ᱾ ᱟᱨ ᱡᱟᱦᱟᱸᱭ ᱟᱛᱟᱝ ᱠᱟᱛᱮ ᱦᱚᱸ, ᱡᱟᱦᱟᱸᱭ ᱟᱸᱜᱚᱪ ᱠᱟᱛᱮ ᱦᱚᱸ, ᱩᱱᱠᱩ 1 ᱵᱚᱪᱷᱚᱨ 6 ᱢᱟᱥ ᱚᱱᱟ ᱨᱮᱠᱚ ᱛᱟᱦᱮᱸ ᱠᱚᱜᱼᱟ ᱟᱨ ᱠᱚ ᱩᱰᱩᱠ ᱠᱚᱜᱼᱟ᱾ ᱮᱱᱛᱮ ᱠᱚ ᱧᱮᱞ ᱠᱮᱭᱟ ᱵᱚᱞᱚ ᱠᱟᱛᱮ ᱡᱮ ᱵᱟᱝ ᱢᱚᱡᱟ᱾ ᱥᱟᱹᱨᱤ ᱡᱤᱵᱚᱱ ᱟᱨ ᱥᱟᱹᱨᱤ ᱰᱟᱦᱟᱨ ᱫᱚ ᱯᱨᱚᱵᱷᱩ ᱡᱤᱥᱩ ᱢᱟᱹᱥᱤ᱾ ᱡᱤᱥᱩ ᱢᱟᱹᱥᱤ ᱢᱤᱫ ᱡᱟᱭᱜᱟ ᱨᱮ ᱢᱮᱱ ᱠᱟᱫᱟ, "ᱤᱧ ᱠᱟᱱ ᱜᱤᱭᱟᱹᱧ ᱦᱚᱨ ᱛᱮ ᱟᱨ ᱥᱟᱹᱨᱤᱭᱟᱜ ᱟᱨ ᱡᱤᱵᱚᱱ ᱛᱮᱫ᱾ ᱤᱧ ᱵᱮᱜᱚᱨ ᱛᱮ ᱚᱠᱚᱭ ᱦᱚᱸ ᱵᱟᱵᱟ ᱴᱷᱮᱱ ᱫᱚ ᱵᱟᱠᱚ ᱥᱮᱱ ᱫᱟᱲᱮᱭᱟᱜᱼᱟ᱾" ᱱᱚᱣᱟ ᱫᱷᱟᱹᱨᱛᱤ ᱨᱮ ᱡᱚᱛᱚ ᱠᱷᱚᱱ ᱥᱚᱨᱚᱥ ᱯᱩᱛᱷᱤ ᱫᱚ ᱪᱮᱫ ᱠᱟᱱᱟ? ᱵᱟᱭᱵᱮᱞ ᱠᱟᱱᱟ᱾ ᱪᱮᱫᱟᱜ ᱵᱟᱭᱵᱮᱞ ᱠᱚ ᱢᱮᱛᱟᱜᱼᱟ ᱥᱚᱨᱚᱥ ᱯᱩᱛᱷᱤ? ᱡᱟᱦᱟᱸ ᱫᱚ ᱥᱚᱨᱚᱥ ᱯᱩᱛᱷᱤ ᱵᱟᱭᱵᱮᱞ ᱠᱚ ᱢᱮᱛᱟᱜᱼᱟ, ᱚᱱᱟ ᱵᱟᱭᱵᱮᱞ ᱨᱮᱭᱟᱜ ᱯᱨᱚᱪᱟᱨ ᱛᱮ ᱱᱩᱭᱮ ᱢᱮᱱᱫᱟ ᱵᱚᱞᱮ ᱵᱮᱠᱟᱨ ᱜᱮᱭᱟ, ᱵᱟᱝ ᱢᱚᱡᱟ᱾ ᱟᱫᱚ ᱟᱢ ᱫᱚ ᱚᱠᱟ ᱫᱩᱱᱤᱭᱟᱹ ᱠᱷᱚᱱᱮᱢ ᱦᱮᱡ ᱠᱟᱱᱟ ᱭᱟ? ᱡᱮ ᱚᱠᱟ ᱫᱚ ᱣᱟᱨᱞᱰ ᱨᱮᱱ ᱦᱚᱲ ᱠᱚ ᱢᱮᱛᱟᱜ ᱠᱟᱱᱟ ᱱᱟᱢᱵᱟᱨ 1 ᱠᱤᱛᱟᱵ ᱠᱟᱱᱟ ᱣᱟᱨᱞᱰ ᱨᱮᱭᱟᱜ, ᱟᱨ ᱟᱢ ᱫᱚ ᱚᱱᱟᱢ ᱢᱮᱛᱟᱜ ᱠᱟᱱᱟ ᱵᱮᱠᱟᱨ ᱜᱮ᱾ ᱚᱱᱟ ᱚᱠᱟᱴᱟᱜ ᱠᱚ ᱯᱨᱚᱪᱟᱨ ᱫᱟ, ᱚᱱᱟ ᱨᱮᱭᱟᱜ ᱚᱠᱟᱴᱟᱜ ᱠᱚ ᱯᱨᱚᱪᱟᱨ ᱫᱟ, ᱚᱱᱟᱢ ᱢᱮᱛᱟᱜ ᱠᱟᱱᱟ ᱵᱮᱠᱟᱨ ᱜᱮ᱾ ᱡᱩᱫᱤ ᱵᱮᱠᱟᱨ ᱜᱮ ᱛᱟᱦᱮᱸ ᱞᱮᱱᱠᱷᱟᱱ ᱱᱚᱣᱟ ᱫᱷᱟᱹᱨᱛᱤ ᱨᱮᱫᱚ ᱚᱠᱚᱭ ᱦᱚᱸ ᱵᱟᱠᱚ ᱮᱠᱥᱮᱯᱴ ᱠᱮᱭᱟ ᱚᱱᱟ ᱨᱮᱭᱟᱜ ᱠᱟᱛᱷᱟ ᱠᱚᱫᱚ᱾ ᱚᱱᱟ ᱨᱮ ᱟᱢᱟᱜ ᱡᱤᱵᱚᱱ ᱜᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱚᱞ ᱠᱟᱱᱟ᱾ ᱚᱱᱟ ᱛᱮᱠᱚ ᱢᱮᱱ ᱠᱟᱜᱼᱟ, ᱡᱟ ᱩᱰᱤᱡ ᱜᱮᱭᱟᱱ ᱫᱚ ᱟᱹᱰᱤ ᱰᱮᱧᱡᱟᱨ ᱜᱮᱭᱟ᱾ ᱡᱮᱱᱮᱵᱟ ᱟᱢ ᱴᱷᱮᱱ ᱩᱱᱟᱹᱜ ᱜᱮᱭᱟᱱ ᱫᱚ ᱵᱟᱹᱱᱩᱜ ᱛᱟᱢᱟ᱾ ᱟᱢ ᱫᱚᱢ ᱞᱟᱹᱭᱩᱜ ᱠᱟᱱᱟ ᱦᱚᱭᱛᱳ ᱜᱮᱭᱟᱱ ᱢᱮᱱᱟᱜᱼᱟ ᱤᱧ ᱴᱷᱮᱱ, ᱵᱩᱫᱽᱫᱷᱤ ᱢᱮᱱᱟᱜᱼᱟ ᱤᱧ ᱴᱷᱮᱱ, ᱢᱮᱱᱠᱷᱟᱱ ᱪᱮᱫ ᱦᱚᱸ ᱵᱟᱹᱱᱩᱜ ᱛᱟᱢᱟ ᱟᱢ ᱴᱷᱮᱱ᱾ ᱱᱤᱛᱚᱜ ᱵᱟᱭᱵᱮᱞ ᱨᱮ ᱥᱟᱹᱨᱤᱭᱟᱜ ᱢᱮᱱᱟᱜ ᱛᱮᱜᱮ, ᱥᱟᱹᱨᱤᱭᱟᱜ ᱚᱞ ᱠᱟᱱ ᱛᱮᱜᱮ ᱫᱷᱟᱹᱨᱛᱤ ᱨᱮᱱ ᱡᱚᱛᱚ ᱡᱟᱹᱛ ᱚᱱᱟ ᱠᱚ ᱯᱟᱲᱦᱟᱣ ᱮᱫᱟ ᱟᱨ ᱡᱤᱥᱩ ᱢᱟᱹᱥᱤ ᱨᱮᱭᱟᱜ ᱠᱟᱛᱷᱟ ᱠᱚ ᱟᱸᱡᱚᱢ ᱮᱫᱟ᱾ ᱩᱱᱠᱩᱣᱟᱜ ᱡᱤᱵᱚᱱ ᱵᱚᱫᱚᱞᱚᱜ ᱠᱟᱱ ᱛᱟᱠᱚᱣᱟ, ᱩᱱᱠᱩᱣᱟᱜ ᱠᱟᱹᱢᱤ ᱵᱚᱫᱚᱞᱚᱜ ᱠᱟᱱ ᱛᱟᱠᱚᱣᱟ, ᱩᱱᱠᱩᱣᱟᱜ ᱵᱮᱵᱚᱦᱟᱨ ᱵᱚᱫᱚᱞᱚᱜ ᱠᱟᱱ ᱛᱟᱠᱚᱣᱟ᱾ ᱪᱮᱫᱟᱜ? ᱵᱟᱹᱲᱤᱡᱟᱜ ᱞᱮᱠᱟ ᱛᱮᱫᱚ ᱵᱟᱝ ᱵᱚᱫᱚᱞᱚᱜ ᱠᱟᱱ ᱛᱟᱠᱚᱣᱟ, ᱵᱟᱹᱲᱤᱡᱟᱜ ᱠᱷᱚᱱ ᱢᱚᱡᱟᱜ ᱥᱮᱫ ᱵᱚᱫᱚᱞᱚᱜ ᱠᱟᱱ ᱛᱟᱠᱚᱣᱟ, ᱡᱤᱵᱚᱱ ᱠᱚ ᱵᱚᱫᱚᱞᱚᱜ ᱠᱟᱱ ᱛᱟᱠᱚᱣᱟ᱾ ᱡᱟᱦᱟᱸᱭ ᱦᱟᱺᱰᱤ ᱠᱚ ᱧᱩᱭᱮᱫ ᱠᱟᱱ ᱛᱟᱦᱮᱱᱟ, ᱩᱱᱠᱩ ᱦᱟᱺᱰᱤ ᱵᱟᱠᱚ ᱧᱩᱭᱮᱫᱟ᱾ ᱡᱟᱦᱟᱸᱭ ᱠᱚ ᱠᱩᱢᱵᱽᱲᱩᱭᱮᱫ ᱠᱟᱱ ᱛᱟᱦᱮᱱᱟ, ᱩᱱᱠᱩ ᱵᱟᱠᱚ ᱠᱩᱢᱵᱽᱲᱩᱭᱮᱫᱟ᱾ ᱡᱟᱦᱟᱸᱭ ᱵᱟᱹᱲᱤᱡ ᱠᱚ ᱠᱟᱹᱢᱤᱭᱮᱫ ᱠᱟᱱ ᱛᱟᱦᱮᱱᱟ, ᱩᱱᱠᱩ ᱵᱟᱹᱲᱤᱡ ᱵᱟᱠᱚ ᱠᱟᱹᱢᱤᱭᱮᱫᱟ᱾ ᱪᱮᱫᱟᱜ? ᱵᱟᱭᱵᱮᱞ ᱯᱟᱲᱦᱟᱣ ᱠᱟᱛᱮ᱾ ᱮᱱᱛᱮ ᱵᱟᱭᱵᱮᱞ ᱨᱮᱫᱚ ᱥᱟᱹᱨᱤᱭᱟᱜ ᱚᱞ ᱠᱟᱱᱟ᱾ ᱟᱨ ᱡᱟᱦᱟᱸᱭ ᱵᱟᱹᱲᱤᱡᱟᱜ ᱫᱚ ᱵᱟᱭ ᱠᱩᱥᱤᱭᱟᱜᱼᱟ, ᱛᱚ ᱢᱚᱡᱟᱜ ᱜᱮ ᱠᱩᱥᱤᱭᱟᱜᱼᱟ᱾ ᱚᱱᱟᱛᱮ ᱟᱢᱤᱧ ᱞᱟᱹᱭᱟᱢ ᱠᱟᱱᱟ, ᱱᱟᱵᱤᱱ ᱴᱮᱡᱽ, ᱵᱟᱭᱵᱮᱞ ᱨᱮᱫᱚ ᱢᱚᱡᱟᱜ ᱚᱞ ᱠᱟᱱᱟ, ᱢᱚᱡᱟᱜ᱾ ᱟᱢᱟᱜ ᱡᱤᱵᱚᱱ ᱞᱟᱹᱜᱤᱫ ᱢᱚᱡᱽ ᱦᱩᱭᱩᱜᱼᱟ᱾ ᱟᱢ ᱦᱚᱸ ᱡᱩᱫᱤ ᱥᱟᱹᱨᱤ ᱢᱚᱱ ᱛᱮᱢ ᱯᱟᱲᱦᱟᱣ ᱞᱮᱠᱷᱟᱱ, ᱟᱢᱟᱜ ᱡᱤᱵᱚᱱ ᱞᱟᱹᱜᱤᱫ ᱦᱚᱸ ᱢᱚᱡᱽ ᱦᱩᱭᱩᱜᱼᱟ᱾ ᱱᱤᱛᱚᱜ ᱟᱢ ᱫᱚ ᱱᱤᱛ ᱫᱷᱟᱹᱵᱤᱡ ᱛᱮ ᱱᱮᱜᱮᱴᱤᱵᱷ ᱢᱚᱱ ᱛᱮᱢ ᱯᱟᱲᱦᱟᱣ ᱠᱟᱫᱟ, ᱟᱹᱲᱥᱠᱟᱹ ᱢᱚᱱ ᱛᱮᱢ ᱯᱟᱲᱦᱟᱣ ᱠᱟᱫᱟ, ᱵᱟᱹᱲᱤᱡ ᱢᱚᱱ ᱛᱮᱢ ᱯᱟᱲᱦᱟᱣ ᱠᱟᱫᱟ, ᱚᱱᱟᱛᱮ ᱵᱟᱭᱵᱮᱞ ᱫᱚ ᱛᱤᱥ ᱦᱚᱸ ᱵᱟᱢ ᱵᱩᱡᱷᱟᱹᱣᱟ ᱟᱢ ᱫᱚ᱾ ᱵᱟᱭᱵᱮᱞ ᱯᱟᱲᱦᱟᱣ ᱞᱟᱹᱜᱤᱫ ᱫᱚ ᱥᱩᱫᱷ ᱢᱚᱱ, ᱥᱟᱯᱷᱟ ᱢᱚᱱ ᱦᱩᱭᱩᱜ ᱡᱟᱹᱨᱩᱲ᱾ ᱟᱨ ᱟᱢᱟᱜ ᱢᱚᱱ ᱫᱚ ᱥᱟᱯᱷᱟ ᱵᱟᱹᱱᱩᱜ ᱛᱟᱢᱟ᱾ ᱛᱚ ᱢᱮᱱ ᱯᱚᱭᱮᱱᱴ ᱱᱚᱣᱟᱴᱟᱜ ᱵᱷᱤᱰᱤᱭᱳ ᱨᱮ ᱱᱩᱭᱮ ᱢᱮᱱ ᱠᱟᱫᱟ, ᱱᱚᱣᱟᱴᱟᱜ ᱠᱞᱤᱯ ᱨᱮ ᱱᱩᱭᱮ ᱢᱮᱱ ᱠᱟᱫᱟ ᱵᱚᱞᱮ ᱯᱨᱚᱪᱟᱨ᱾ ᱛᱚ ᱚᱱᱟᱴᱟᱜ ᱨᱮᱜᱮ ᱵᱚᱱ ᱜᱟᱯᱟᱞᱢᱟᱨᱟᱣᱟ᱾ ᱧᱮᱞ ᱢᱮ ᱵᱟᱹᱵᱩᱭᱟ, ᱯᱨᱚᱪᱟᱨ ᱫᱚ ᱡᱚᱛᱚ ᱡᱤᱱᱤᱥ ᱠᱚ ᱯᱨᱚᱪᱟᱨ ᱫᱟ᱾ ᱟᱢᱮᱢ ᱢᱮᱱᱫᱟ ᱚᱠᱟᱴᱟᱜ ᱫᱚ ᱵᱟᱝ ᱢᱚᱡᱟ ᱚᱱᱟ ᱠᱚ ᱯᱨᱚᱪᱟᱨᱟ, ᱚᱱᱠᱟ ᱫᱚ ᱵᱟᱝ᱾ ᱯᱨᱚᱪᱟᱨ ᱫᱚ ᱡᱚᱛᱚ ᱠᱚ ᱯᱨᱚᱪᱟᱨ ᱫᱟ, ᱡᱮᱱᱮᱵᱟ ᱜᱟᱹᱰᱤ, ᱥᱟᱵᱚᱱ, ᱱᱮᱨᱢᱟ, ᱠᱚᱞᱜᱮᱴ, ᱵᱨᱟᱥ ᱟᱨ ᱮᱢᱟᱱ ᱛᱮᱭᱟᱜ ᱫᱷᱟᱹᱨᱛᱤ ᱨᱮᱭᱟᱜ ᱡᱟᱦᱟᱸ ᱛᱤᱱᱟᱹᱜ ᱜᱮ ᱵᱤᱡᱽᱱᱮᱥ ᱢᱮᱱᱟᱜᱼᱟ, ᱡᱚᱛᱚ ᱵᱤᱡᱽᱱᱮᱥ ᱠᱚ ᱯᱨᱚᱪᱟᱨ ᱫᱟ᱾ ᱢᱮᱱᱠᱷᱟᱱ ᱛᱮᱦᱮᱧ ᱟᱢ ᱪᱮᱫ ᱮᱢ ᱯᱨᱚᱪᱟᱨ ᱫᱟ? ᱟᱢᱟᱜ ᱢᱟ ᱛᱤᱥ ᱦᱚᱸ ᱵᱟᱢ ᱯᱨᱚᱪᱟᱨ ᱠᱟᱜ᱾ ᱟᱢ ᱢᱟ ᱦᱤᱱᱫᱩ ᱫᱷᱚᱨᱚᱢ ᱨᱮᱱ ᱦᱚᱲ ᱠᱟᱱᱟᱢ, ᱵᱟᱪᱚᱢ ᱯᱨᱚᱪᱟᱨᱮᱫ ᱠᱟᱱ ᱟᱢᱟᱜ ᱦᱤᱱᱫᱩ ᱫᱷᱚᱨᱚᱢ ᱰᱮᱵᱷᱞᱚᱯᱚᱜ ᱢᱟ᱾ ᱟᱢᱟᱜ ᱡᱩᱫᱤ ᱤᱱᱟᱹᱜ ᱥᱟᱹᱨᱤᱭᱟᱜ ᱜᱮ ᱠᱷᱟᱱ ᱫᱚ ᱦᱚᱲ ᱠᱚ ᱵᱟᱰᱟᱭ ᱢᱟ, ᱦᱚᱲ ᱠᱚ ᱪᱮᱫ ᱢᱟ, ᱵᱟᱪᱚᱢ ᱯᱨᱚᱪᱟᱨᱮᱫ ᱠᱟᱱ᱾ ᱦᱤᱱᱫᱩ ᱫᱷᱚᱨᱚᱢ ᱨᱮᱱ ᱦᱚᱲ ᱠᱟᱱᱟᱢ ᱟᱨ ᱤᱥᱟᱹᱭ ᱫᱷᱚᱨᱚᱢ ᱨᱮᱭᱟᱜ ᱮᱢ ᱵᱟᱹᱲᱤᱡ ᱮᱢ ᱞᱟᱹᱞᱟᱹᱭ ᱠᱟᱱᱟ, ᱥᱮ ᱤᱥᱟᱹᱭ ᱫᱷᱚᱨᱚᱢ ᱨᱮᱭᱟᱜ ᱮᱢ ᱚᱠᱛᱟᱭᱮᱫᱟ ᱡᱮ ᱵᱟᱝ ᱢᱚᱡᱟ, ᱵᱟᱹᱲᱤᱡ ᱜᱮᱭᱟ, ᱱᱚᱝᱠᱟᱱ ᱜᱮᱭᱟ, ᱱᱚᱝᱠᱟᱱ ᱜᱮᱭᱟ, ᱟᱨᱮᱡ ᱢᱟᱞ ᱜᱮᱭᱟ᱾ ᱟᱢᱟᱜ ᱞᱟᱹᱭ ᱢᱮ, ᱟᱢᱟᱜ ᱫᱷᱚᱨᱚᱢ ᱨᱮᱭᱟᱜ ᱞᱟᱹᱭ ᱢᱮ, ᱮᱴᱟᱜ ᱫᱷᱚᱨᱚᱢ ᱨᱮᱭᱟᱜ ᱫᱚ ᱪᱮᱫ ᱵᱟᱹᱲᱤᱡ ᱮᱢ ᱞᱟᱹᱭᱟ? ᱯᱨᱚᱪᱟᱨ ᱨᱮᱭᱟᱜ ᱫᱚᱨᱠᱟᱨ ᱫᱚ ᱵᱟᱝ ᱠᱟᱱᱟ᱾ ᱪᱮᱫᱟᱜ ᱥᱮ ᱱᱤᱛ ᱫᱷᱟᱹᱨᱤᱡ ᱚᱠᱚᱭ ᱯᱮ ᱧᱮᱞ ᱠᱟᱜ ᱠᱚᱣᱟ ᱡᱮ ᱡᱟᱦᱟᱸ ᱡᱟᱦᱮᱨ ᱛᱷᱟᱱ ᱠᱚ ᱯᱩᱡᱟᱹᱭᱮᱫ ᱠᱟᱱ, ᱡᱟᱦᱮᱨ ᱛᱷᱟᱱ ᱢᱟᱹᱡᱷᱤ ᱛᱷᱟᱱ ᱡᱟᱦᱟᱸᱭ ᱠᱚ ᱯᱩᱡᱟᱹᱭᱮᱫ ᱠᱟᱱ, ᱩᱱᱠᱩ ᱛᱤᱥ ᱦᱚᱸ ᱯᱮ ᱧᱮᱞ ᱠᱟᱜ ᱠᱚᱣᱟ ᱡᱮ ᱠᱚ ᱯᱨᱚᱪᱟᱨ ᱟᱠᱟᱫᱟ? ᱱᱩᱭᱟᱜ ᱢᱮᱱ ᱫᱚ ᱠᱟᱱᱟ ᱵᱚᱞᱮ ᱡᱟᱦᱮᱨ ᱛᱷᱟᱱ ᱨᱮᱠᱚ ᱯᱩᱡᱟᱹᱭᱮᱫ ᱠᱟᱱ ᱫᱚ ᱥᱟᱹᱨᱤᱭᱟᱜ ᱠᱟᱱᱟ, ᱟᱨ ᱚᱱᱟᱜᱮ ᱥᱟᱹᱨᱤᱭᱟᱜ ᱠᱟᱱᱟ ᱢᱮᱱᱫᱟ᱾ ᱟᱨ ᱡᱟᱦᱟᱸᱭ ᱤᱥᱟᱹᱭ ᱫᱷᱚᱨᱚᱢ ᱨᱮᱱ ᱦᱚᱲ ᱠᱚ ᱯᱨᱚᱪᱟᱨᱮᱫ ᱠᱟᱱ ᱥᱮ ᱵᱟᱭᱵᱮᱞ ᱠᱚ ᱯᱨᱚᱪᱟᱨᱮᱫ ᱠᱟᱱ, ᱚᱱᱟ ᱠᱚᱫᱚ ᱢᱟᱱᱮ ᱮᱲᱮ ᱜᱮᱭᱟ, ᱢᱤᱪᱷᱟᱹ ᱜᱮᱭᱟ ᱱᱩᱭᱟᱜ ᱠᱟᱛᱷᱟ ᱞᱮᱠᱟ ᱛᱮᱫᱚ᱾ ᱟᱫᱚ ᱮᱱᱟᱱ ᱢᱟᱧ ᱢᱮᱱ ᱞᱮᱜᱼᱟ ᱡᱮ ᱯᱨᱚᱪᱟᱨ ᱫᱚ ᱵᱟᱱᱟᱨ ᱜᱮ ᱯᱨᱚᱪᱟᱨᱚᱜᱼᱟ᱾ ᱡᱩᱫᱤ ᱟᱢᱟᱜ ᱥᱟᱹᱨᱤ ᱜᱮ ᱠᱷᱟᱱ, ᱪᱮᱫᱟᱜ ᱦᱚᱲ ᱵᱟᱢ ᱞᱟᱹᱭ ᱟᱠᱚ ᱠᱟᱱᱟ? ᱪᱮᱫᱟᱜ ᱵᱟᱢ ᱯᱨᱚᱪᱟᱨ ᱫᱟ? ᱟᱢᱟᱜ ᱱᱟᱵᱤᱱ ᱴᱮᱡᱽ, ᱟᱢ ᱢᱟ ᱟᱢᱟᱜ ᱫᱷᱚᱨᱚᱢ ᱩᱱᱟᱹᱜ ᱥᱟᱹᱨᱤᱢ ᱢᱮᱱᱫᱟ, ᱡᱟᱦᱮᱨ ᱛᱷᱟᱱ, ᱥᱟᱹᱨᱤ ᱜᱮᱭᱟ᱾ ᱛᱚ ᱥᱟᱱᱛᱟᱲ ᱡᱟᱹᱛ ᱛᱟᱞᱟ ᱨᱮᱜᱮ ᱪᱚ ᱚᱱᱟ ᱫᱚ ᱵᱟᱪᱠᱚ ᱯᱨᱚᱪᱟᱨᱮᱫ ᱠᱟᱱ ᱭᱟ, ᱥᱟᱱᱛᱟᱲ ᱡᱟᱹᱛ ᱛᱟᱞᱟ ᱨᱮᱜᱮ ᱪᱚ ᱵᱟᱪᱠᱚ ᱯᱨᱚᱪᱟᱨᱮᱫ ᱠᱟᱱ, ᱚᱱᱟ ᱨᱮᱭᱟᱜ ᱪᱮᱫ ᱥᱟᱹᱨᱤᱭᱟᱜ ᱢᱮᱱᱟᱜᱼᱟ? ᱪᱮᱫ ᱥᱟᱹᱨᱤᱭᱟᱜ ᱢᱮᱱᱟᱜᱼᱟ? ᱠᱟᱨᱟᱢ ᱵᱤᱱᱛᱤ ᱥᱮ ᱮᱢᱟᱱ ᱛᱮᱭᱟᱜ ᱥᱤᱢ ᱡᱚᱢ ᱯᱩᱛᱷᱤ ᱢᱮᱱᱟᱜᱼᱟ, ᱚᱱᱟ ᱨᱮᱭᱟᱜ ᱡᱟᱦᱟᱸ ᱛᱤᱥ ᱠᱚ ᱯᱨᱚᱪᱟᱨ ᱠᱟᱫᱟ, ᱟᱸᱡᱚᱢ ᱠᱟᱫᱟ ᱯᱮ? ᱧᱮᱧᱮᱞᱤᱭᱟᱹ ᱠᱚᱧ ᱠᱩᱞᱤᱭᱮᱫ ᱯᱮᱭᱟ᱾ ᱠᱟᱨᱟᱢ ᱵᱤᱱᱛᱤ ᱯᱩᱛᱷᱤ ᱢᱮᱱᱟᱜᱼᱟ, ᱥᱤᱢ ᱡᱚᱢ ᱯᱩᱛᱷᱤ ᱢᱮᱱᱟᱜᱼᱟ, ᱡᱟᱦᱟᱸ ᱨᱮᱠᱚ ᱯᱨᱚᱪᱟᱨ ᱠᱟᱫᱟ, ᱥᱚᱵᱷᱟ ᱠᱚᱨᱮ ᱠᱚ ᱯᱨᱚᱪᱟᱨ ᱠᱟᱫᱟ, ᱚᱱᱟ ᱨᱮᱭᱟᱜ ᱥᱚᱵᱷᱟ ᱦᱩᱭᱩᱜ ᱠᱟᱱᱟ, ᱵᱷᱤᱰᱤᱭᱳ ᱨᱮ ᱚᱱᱟ ᱨᱮᱭᱟᱜ ᱥᱤᱢ ᱡᱚᱢ ᱯᱩᱛᱷᱤ ᱨᱮᱭᱟᱜ ᱯᱮ ᱯᱨᱚᱪᱟᱨ ᱫᱟ, ᱥᱮ ᱟᱹᱛᱩ ᱫᱤᱦᱟᱹᱛ ᱨᱮᱯᱮ ᱯᱨᱚᱪᱟᱨ ᱫᱟ ᱫᱟᱬᱟ ᱫᱟᱬᱟ ᱠᱟᱛᱮ, ᱥᱮ ᱞᱟᱹᱴᱩ ᱞᱟᱹᱴᱩ ᱥᱚᱵᱷᱟ ᱠᱚ ᱦᱩᱭ ᱦᱚᱪᱚ ᱠᱟᱛᱮ ᱚᱱᱟ ᱨᱮᱯᱮ ᱯᱨᱚᱪᱟᱨ ᱫᱟ ᱥᱤᱢ ᱡᱚᱢ ᱯᱩᱛᱷᱤ ᱨᱮᱭᱟᱜ ᱥᱮ ᱠᱟᱨᱟᱢ ᱵᱤᱱᱛᱤ ᱨᱮᱭᱟᱜ, ᱟᱯᱮ ᱫᱷᱚᱨᱚᱢ ᱨᱮᱭᱟᱜ ᱯᱮ ᱯᱨᱚᱪᱟᱨ ᱫᱟ? ᱛᱤᱥ ᱦᱚᱸ ᱵᱟᱯᱮ ᱯᱨᱚᱪᱟᱨ ᱠᱟᱫᱟ᱾ ᱯᱨᱚᱪᱟᱨ ᱠᱟᱛᱮ ᱧᱮᱞ ᱯᱮ ᱥᱮ, ᱦᱚᱲ ᱠᱚ ᱪᱮᱫ ᱢᱟ, ᱦᱚᱲ ᱠᱚ ᱵᱩᱡᱷᱟᱹᱣ ᱢᱟ ᱡᱮ ᱪᱮᱫ ᱠᱟᱱᱟ ᱢᱮᱱᱛᱮ᱾ ᱟᱯᱮ ᱯᱮ ᱯᱨᱚᱪᱟᱨ ᱞᱮᱠᱷᱟᱡ ᱜᱮ ᱥᱟᱹᱨᱤᱭᱟᱜ ᱠᱟᱱᱟ ᱥᱮ ᱮᱲᱮᱭᱟᱜ ᱠᱟᱱᱟ ᱚᱱᱟ ᱫᱚ ᱵᱟᱰᱟᱭᱚᱜᱼᱟ ᱥᱮ ᱩᱨᱩᱢᱚᱜᱼᱟ᱾ ᱟᱨ ᱱᱟᱵᱤᱱ ᱴᱮᱡᱽ, ᱟᱢᱤᱧ ᱢᱮᱛᱟᱢ ᱠᱟᱱᱟ, ᱡᱩᱫᱤ ᱚᱱᱟ ᱫᱷᱚᱨᱚᱢ ᱵᱤᱥᱚᱭ ᱛᱮ ᱤᱱᱟᱹᱜ ᱥᱚᱠ ᱢᱮᱱᱟᱜ ᱛᱟᱢᱟ ᱨᱚᱲ ᱞᱟᱹᱜᱤᱫ, ᱟᱢᱟᱜ ᱫᱷᱚᱨᱚᱢ ᱨᱮᱭᱟᱜ ᱯᱨᱚᱪᱟᱨ ᱢᱮ, ᱟᱢᱟᱜ ᱫᱷᱚᱨᱚᱢ ᱞᱟᱹᱭ ᱢᱮ, ᱟᱢᱟᱜ ᱵᱷᱤᱰᱤᱭᱳ ᱨᱮᱦᱚᱸ ᱟᱢᱟᱜ ᱫᱷᱚᱨᱚᱢ ᱨᱮᱭᱟᱜ ᱞᱟᱹᱭ ᱢᱮ, ᱢᱤᱫ ᱥᱮᱫ ᱠᱷᱚᱱ ᱞᱟᱹᱭ ᱢᱮ᱾ ᱪᱮᱫ ᱦᱟᱱᱟ ᱱᱟᱣᱟ ᱫᱚ, ᱦᱟᱱᱟ ᱵᱟᱹᱲᱤᱡ ᱜᱮᱭᱟ, ᱱᱚᱣᱟ ᱵᱟᱹᱲᱤᱡ ᱜᱮᱭᱟ ᱫᱚᱢ ᱚᱠᱟ ᱵᱟᱲᱟᱭᱮᱫᱟ? ᱟᱢᱟᱜ ᱫᱷᱚᱨᱚᱢ ᱨᱮᱭᱟᱜ ᱞᱟᱹᱭ ᱢᱮ, ᱟᱢᱟᱜ ᱫᱷᱚᱨᱚᱢ ᱨᱮᱭᱟᱜ ᱯᱨᱚᱪᱟᱨ ᱢᱮ, ᱡᱮᱢᱚᱱ ᱦᱚᱲ ᱠᱚ ᱵᱩᱡᱷᱟᱹᱣ, ᱦᱚᱲ ᱠᱚ ᱪᱮᱫ ᱡᱮ ᱟᱢᱟᱜ ᱫᱷᱚᱨᱚᱢ ᱫᱚ ᱥᱟᱹᱨᱤ ᱜᱮᱭᱟ ᱢᱮᱱᱛᱮ᱾ ᱩᱱᱟᱹᱜ ᱜᱮ ᱟᱢᱟᱜ ᱫᱷᱚᱨᱚᱢ ᱢᱚᱡᱽ ᱠᱟᱫᱟ, ᱪᱮᱫᱟᱜ ᱮᱢ ᱪᱩᱠᱩ ᱠᱟᱫᱟ? ᱡᱟᱦᱟᱸ ᱢᱮᱱᱫᱟ ᱡᱟᱦᱮᱨ ᱛᱷᱟᱱ ᱨᱮ ᱡᱟᱦᱟᱸᱭ ᱠᱚ ᱯᱩᱡᱟᱹ ᱵᱟᱲᱟᱭᱟ ᱩᱱᱠᱩ ᱠᱚ ᱯᱨᱚᱪᱟᱨ ᱫᱟ, ᱯᱨᱚᱥᱱᱚᱢ ᱨᱟᱠᱟᱵ ᱫᱟ᱾ ᱯᱨᱚᱪᱟᱨ ᱡᱟᱹᱨᱩᱲᱟ, ᱡᱩᱫᱤ ᱢᱚᱡᱽ ᱜᱮᱛᱟᱢ ᱠᱷᱟᱡ ᱫᱚ ᱯᱨᱚᱪᱟᱨ ᱡᱟᱹᱨᱩᱲᱟ, ᱥᱟᱹᱨᱤᱭᱟᱜ ᱢᱮᱱᱟᱜ ᱠᱷᱟᱡ ᱫᱚ ᱚᱱᱟ ᱯᱨᱚᱪᱟᱨ ᱡᱟᱹᱨᱩᱲᱟ᱾ ᱱᱟᱵᱤᱱ ᱴᱮᱡᱽ, ᱟᱢᱤᱧ ᱢᱮᱛᱟᱢ ᱠᱟᱱᱟ, ᱟᱢ ᱯᱨᱚᱪᱟᱨ ᱢᱮ᱾ ᱦᱚᱲ ᱫᱚᱠᱚ ᱯᱨᱚᱪᱟᱨᱟ ᱵᱟᱠᱚ ᱯᱨᱚᱪᱟᱨᱟ, ᱟᱢ ᱯᱨᱚᱪᱟᱨ ᱢᱮ, ᱟᱢᱟᱜ ᱫᱷᱚᱨᱚᱢ ᱨᱮᱭᱟᱜ ᱯᱨᱚᱪᱟᱨ ᱢᱮ᱾ ᱢᱮᱱᱠᱷᱟᱱ ᱟᱢ ᱫᱚ ᱟᱢᱟᱜ ᱜᱮ ᱵᱟᱢ ᱥᱴᱟᱰᱤ ᱠᱟᱫᱟ, ᱟᱢᱟᱜ ᱜᱮ ᱵᱟᱢ ᱵᱟᱰᱟᱭᱟ, ᱟᱢᱟᱜ ᱨᱮ ᱪᱮᱫ ᱥᱟᱹᱨᱤᱭᱟᱜ ᱢᱮᱱᱟᱜᱼᱟ ᱚᱱᱟ ᱟᱢ ᱞᱟᱹᱭ ᱢᱮ, ᱪᱮᱫ ᱥᱟᱹᱨᱤᱭᱟᱜ ᱢᱮᱱᱟᱜᱼᱟ᱾ ᱟᱨ ᱯᱨᱚᱪᱟᱨ ᱢᱮ, ᱪᱮᱫᱟᱜ ᱱᱚᱣᱟ ᱫᱷᱟᱹᱨᱛᱤ ᱨᱮ, ᱜᱚᱴᱟ ᱫᱷᱟᱹᱨᱛᱤ ᱨᱮ ᱯᱨᱚᱪᱟᱨ ᱢᱮ᱾ ᱡᱩᱫᱤ ᱥᱟᱹᱨᱤᱭᱟᱜ ᱢᱮᱱᱟᱜ ᱠᱷᱟᱡ ᱫᱚ, ᱢᱩᱥᱞᱟᱹ ᱠᱚᱴᱷᱮᱡ, ᱵᱟᱝᱜᱟᱞᱤ ᱠᱚᱴᱷᱮᱡ, ᱡᱮᱱᱮ ᱵᱟ ᱱᱚᱣᱟ ᱵᱟᱭᱵᱮᱞ ᱯᱨᱚᱪᱟᱨᱚᱜ ᱠᱟᱱᱟ, ᱤᱥᱚᱨᱟᱜ ᱠᱟᱛᱷᱟ ᱯᱨᱚᱪᱟᱨᱚᱜ ᱠᱟᱱᱟ, ᱚᱱᱠᱟᱜᱮ ᱡᱟᱦᱮᱨ ᱛᱷᱟᱱ ᱨᱮᱭᱟᱜ, ᱠᱟᱨᱟᱢ ᱵᱤᱱᱛᱤ ᱨᱮᱭᱟᱜ ᱠᱟᱛᱷᱟ ᱠᱚ, ᱢᱟᱨᱟᱝ ᱵᱩᱨᱩ ᱠᱟᱛᱷᱟ ᱠᱚ ᱯᱨᱚᱪᱟᱨ ᱢᱮ᱾ ᱟᱢ ᱜᱚᱴᱟ ᱯᱨᱚᱪᱟᱨ ᱢᱮ, ᱯᱟᱧᱡᱟᱵᱽ ᱨᱮ ᱯᱨᱚᱪᱟᱨ ᱢᱮ, ᱜᱩᱡᱽᱨᱟᱴ ᱨᱮ ᱯᱨᱚᱪᱟᱨ ᱢᱮ, ᱜᱚᱴᱟ ᱯᱨᱚᱪᱟᱨ ᱢᱮ, ᱜᱚᱴᱟ ᱡᱚᱛᱚ ᱡᱟᱹᱛ ᱴᱷᱮᱱ ᱯᱨᱚᱪᱟᱨ ᱢᱮ᱾ ᱪᱮᱫᱟᱜ ᱵᱟᱢ ᱯᱨᱚᱪᱟᱨ ᱮᱫᱟ? ᱡᱮᱢᱚᱱ ᱚᱱᱟᱨᱮ ᱥᱟᱹᱨᱤᱭᱟᱜ ᱢᱮᱱᱟᱜ ᱠᱷᱟᱱ, ᱡᱮᱢᱚᱱ ᱡᱚᱛᱚ ᱡᱟᱹᱛ ᱫᱷᱟᱹᱨᱛᱤ ᱨᱮᱱ ᱠᱚ ᱵᱟᱰᱟᱭ ᱡᱮ ᱱᱚᱣᱟ ᱫᱚ ᱡᱟᱦᱮᱨ ᱛᱷᱟᱱ ᱫᱚ ᱥᱟᱹᱨᱤᱭᱟᱜ ᱠᱟᱱᱟ ᱢᱮᱱᱛᱮ᱾ ᱟᱢ ᱢᱟ ᱥᱟᱱᱛᱟᱲ ᱡᱟᱹᱛ ᱛᱟᱞᱟ ᱨᱮᱜᱮ ᱵᱟᱢ ᱯᱨᱚᱪᱟᱨ ᱠᱟᱜ ᱭᱟ᱾ ᱡᱟᱦᱟᱸ ᱛᱤᱥᱮᱢ ᱯᱨᱚᱪᱟᱨ ᱠᱟᱫᱟ ᱥᱟᱱᱛᱟᱲ ᱡᱟᱹᱛ ᱛᱟᱞᱟᱨᱮ? ᱱᱮᱯᱟᱞ ᱨᱮ ᱯᱨᱚᱪᱟᱨ ᱢᱮ, ᱵᱷᱩᱴᱟᱱ ᱨᱮ ᱯᱨᱚᱪᱟᱨ ᱢᱮ, ᱜᱚᱴᱟ ᱯᱨᱚᱪᱟᱨ ᱢᱮ, ᱡᱟᱦᱟᱱᱟᱜ ᱚᱥᱩᱵᱤᱫᱷᱟ ᱵᱟᱹᱱᱩᱜᱼᱟ, ᱡᱮᱢᱚᱱ ᱡᱚᱛᱚ ᱡᱟᱹᱛ ᱠᱚ ᱵᱟᱰᱟᱭ᱾ ᱪᱮᱫᱟᱜ ᱡᱮ ᱵᱟᱭᱵᱮᱞ ᱫᱚ ᱡᱚᱛᱚ ᱡᱟᱹᱛ ᱴᱷᱮᱱ ᱯᱨᱚᱪᱟᱨᱚᱜ ᱠᱟᱱᱟ᱾ ᱪᱮᱫᱟᱜ ᱡᱮ ᱤᱥᱥᱚᱨ ᱫᱚ ᱡᱚᱛᱚ ᱡᱟᱹᱛ ᱨᱮᱱ ᱤᱥᱥᱚᱨ ᱠᱟᱱᱟᱭ, ᱡᱚᱛᱚ ᱡᱟᱹᱛ ᱨᱮᱱ ᱤᱥᱥᱚᱨ ᱠᱟᱱᱟᱭ᱾ ᱡᱟᱦᱟᱸ ᱫᱚ ᱟᱯᱮ ᱯᱮ ᱢᱮᱱᱟ ᱵᱚᱞᱮ ᱢᱟᱨᱟᱝ ᱵᱩᱨᱩ, ᱡᱟᱦᱮᱨ ᱟᱭᱳ, ᱱᱩᱠᱩ ᱫᱚ ᱮᱠᱮᱱ ᱥᱟᱱᱛᱟᱲ ᱨᱮᱱ ᱠᱟᱱᱟ ᱠᱚ, ᱢᱮᱱᱠᱷᱟᱱ ᱤᱥᱥᱚᱨ ᱫᱚ ᱮᱠᱮᱱ ᱥᱟᱱᱛᱟᱲ ᱨᱮᱱ ᱤᱥᱥᱚᱨᱮ ᱵᱟᱝ ᱠᱟᱱᱟ᱾ ᱤᱥᱥᱚᱨ ᱫᱚ ᱱᱚᱣᱟ ᱫᱷᱟᱹᱨᱛᱤ ᱨᱮᱱ ᱡᱚᱛᱚ ᱡᱟᱹᱛ ᱨᱮᱱ ᱤᱥᱚᱨ ᱠᱟᱱᱟᱭ ᱟᱨ ᱱᱚᱣᱟ ᱫᱷᱟᱹᱨᱛᱤ ᱨᱮᱱ ᱡᱚᱛᱚ ᱡᱟᱹᱛ ᱮ ᱵᱮᱱᱟᱣ ᱟᱠᱟᱫ ᱠᱚᱣᱟ᱾ ᱟᱨ ᱚᱱᱟ ᱛᱮᱜᱮ ᱤᱥᱚᱨᱟᱜ ᱠᱟᱛᱷᱟ ᱫᱚ ᱡᱚᱛᱚ ᱡᱟᱹᱛ ᱴᱷᱮᱱ ᱯᱨᱚᱪᱟᱨᱚᱜ ᱠᱟᱱᱟ, ᱡᱮᱢᱚᱱ ᱡᱚᱛᱚ ᱡᱟᱹᱛ ᱤᱥᱚᱨ ᱠᱚ ᱵᱟᱰᱟᱭ ᱟᱨ ᱠᱚ ᱩᱨᱩᱢᱮ᱾ ᱟᱨ ᱟᱢ ᱧᱮᱞ ᱢᱮ ᱦᱟᱸᱜ ᱱᱚᱵᱤᱱ ᱴᱮᱪ, ᱱᱚᱣᱟ ᱵᱟᱭᱵᱮᱞ ᱫᱚ ᱮᱠᱮᱱ ᱢᱤᱫ ᱵᱷᱟᱥᱟ ᱛᱮᱫᱚ ᱵᱟᱹᱱᱩᱜᱼᱟ, ᱡᱚᱛᱚ ᱵᱷᱟᱥᱟ ᱛᱮ ᱴᱨᱟᱱᱥᱞᱮᱴ ᱠᱟᱛᱮ᱾ ᱪᱮᱫᱟᱜ ᱡᱮ ᱡᱚᱛᱚ ᱵᱷᱟᱥᱟ ᱛᱮ ᱴᱨᱟᱱᱥᱞᱮᱴ ᱠᱟᱛᱮ ᱢᱮᱱᱟᱜᱼᱟ, ᱡᱮᱢᱚᱱ ᱡᱚᱛᱚ ᱵᱷᱟᱥᱟ ᱨᱚᱨᱚᱲ ᱠᱚ ᱥᱮ ᱡᱚᱛᱚ ᱡᱟᱹᱛ ᱠᱚᱨᱮ ᱱᱚᱣᱟ ᱵᱷᱟᱹᱜᱤ ᱥᱚᱢᱵᱟᱫ ᱫᱚ ᱯᱟᱥᱱᱟᱣ, ᱤᱥᱚᱨᱟᱜ ᱠᱟᱛᱷᱟ ᱫᱚ ᱯᱟᱥᱱᱟᱣ, ᱡᱮ ᱤᱥᱚᱨ ᱠᱟᱱ ᱜᱮᱭᱟᱭ ᱢᱤᱫᱴᱮᱱ ᱮᱠᱮᱱ ᱵᱟᱵᱟᱧᱪᱟᱣᱤᱡ ᱥᱮ ᱥᱤᱥᱤᱨᱡᱟᱹᱣᱤᱡ ᱤᱥᱚᱨ ᱫᱚ᱾ ᱟᱫᱚ ᱟᱢᱤᱧ ᱢᱮᱛᱟᱢ ᱠᱟᱱᱟ ᱛᱮᱦᱮᱧ ᱱᱚᱵᱤᱱ ᱴᱮᱪ, ᱴᱨᱟᱱᱥᱞᱮᱴ ᱢᱮᱭᱟ ᱟᱢᱟᱜ ᱯᱩᱛᱷᱤ, ᱥᱤᱢ ᱡᱚᱢ ᱯᱩᱛᱷᱤ ᱢᱮᱱᱟᱜᱼᱟ, ᱠᱟᱨᱟᱢ ᱵᱤᱱᱛᱤ ᱯᱩᱛᱷᱤ ᱢᱮᱱᱟᱜᱼᱟ, ᱴᱨᱟᱱᱥᱞᱮᱴ ᱢᱮ ᱚᱱᱟ ᱠᱚ, ᱢᱩᱥᱞᱟᱹ ᱵᱷᱟᱥᱟ ᱛᱮ ᱴᱨᱟᱱᱥᱞᱮᱴ ᱢᱮ, ᱵᱟᱝᱜᱟᱞᱤ ᱵᱷᱟᱥᱟ ᱛᱮ ᱴᱨᱟᱱᱥᱞᱮᱴ ᱢᱮ, ᱡᱚᱛᱚ ᱵᱷᱟᱥᱟ ᱛᱮ ᱚᱞ ᱩᱪᱟᱹᱲ ᱢᱮ᱾ ᱟᱨ ᱚᱞ ᱩᱪᱟᱹᱲ ᱠᱟᱛᱮ ᱡᱮᱢᱚᱱ ᱡᱚᱛᱚ ᱵᱷᱟᱥᱟ ᱥᱮ ᱡᱚᱛᱚ ᱡᱟᱹᱛ ᱠᱚ ᱵᱟᱰᱟᱭ ᱡᱮ ᱱᱩᱭ ᱠᱟᱱ ᱜᱮᱭᱟᱭ ᱤᱥᱚᱨ, ᱱᱩᱭ ᱠᱟᱱ ᱜᱮᱭᱟᱭ ᱵᱟᱵᱟᱧᱪᱟᱣᱤᱡ᱾ ᱪᱮᱫᱟᱜ ᱵᱟᱢ ᱴᱨᱟᱱᱥᱞᱮᱴ ᱮᱫᱟ? ᱪᱮᱫᱟᱜ ᱵᱟᱢ ᱚᱞ ᱩᱪᱟᱹᱲ ᱮᱫᱟ ᱮᱴᱟᱜ ᱵᱷᱟᱥᱟ ᱛᱮ? ᱚᱞ ᱩᱪᱟᱹᱲ ᱢᱮ ᱟᱨ ᱯᱨᱚᱪᱟᱨ ᱢᱮ ᱜᱚᱴᱟ ᱫᱷᱟᱹᱨᱛᱤ ᱨᱮ᱾ ᱟᱫᱚ ᱤᱧ ᱵᱟᱰᱟᱭ ᱜᱮᱭᱟ ᱡᱮ ᱟᱢ ᱫᱚ ᱫᱚᱢ ᱵᱟᱹᱱᱩᱜ ᱛᱟᱢᱟ ᱟᱢᱟᱜ ᱫᱷᱚᱨᱚᱢ ᱯᱨᱚᱪᱟᱨ ᱞᱟᱹᱜᱤᱫ᱾ ᱵᱟᱥ ᱟᱢ ᱫᱚ ᱮᱠᱮᱱ ᱟᱢ ᱫᱚ ᱮᱴᱟᱜ ᱫᱷᱚᱨᱚᱢ ᱨᱮᱭᱟᱜ ᱦᱮᱱᱚᱥᱛᱟ ᱟᱨ ᱮᱴᱟᱜ ᱫᱷᱚᱨᱚᱢ ᱨᱮᱭᱟᱜ ᱵᱟᱹᱲᱤᱡ ᱨᱚᱲ ᱜᱮᱢ ᱵᱟᱰᱟᱭᱟ᱾ ᱢᱮᱱᱠᱷᱟᱱ ᱟᱢᱟᱜ ᱫᱷᱚᱨᱚᱢ ᱨᱮᱭᱟᱜ ᱫᱚ ᱛᱤᱥ ᱦᱚᱸ ᱵᱟᱢ ᱯᱨᱚᱪᱟᱨᱟ᱾ ᱥᱮ ᱟᱢ ᱡᱩᱫᱤᱢ ᱢᱮᱱᱫᱟ ᱵᱚᱞᱮ ᱥᱟᱹᱨᱤᱭᱟᱜ ᱠᱟᱱᱟ, ᱱᱚᱣᱟ ᱫᱚ ᱡᱟᱦᱮᱨ ᱛᱷᱟᱱ ᱫᱚ ᱥᱟᱹᱨᱤᱭᱟᱜ ᱠᱟᱱᱟ, ᱚᱨᱤᱡᱤᱱᱟᱞ ᱠᱟᱱᱟ, ᱢᱚᱡᱽ ᱠᱟᱱᱟ, ᱵᱨᱮᱱᱰᱮᱰ ᱠᱟᱱᱟ, ᱛᱚ ᱫᱤᱥᱚᱢ ᱦᱚᱲ ᱠᱚ ᱵᱟᱰᱟᱭ ᱢᱟ ᱡᱮ ᱵᱨᱮᱱᱰᱮᱰ ᱠᱟᱱᱟ ᱢᱮᱱᱛᱮ᱾ ᱮᱴᱟᱜ ᱡᱟᱹᱛ ᱠᱚᱢᱟ ᱥᱟᱱᱛᱟᱲᱤ ᱵᱟᱠᱚ ᱯᱟᱲᱦᱟᱣ ᱫᱟᱲᱮᱭᱟᱜᱼᱟ, ᱩᱱᱠᱩ ᱞᱟᱹᱜᱤᱫ ᱚᱱᱟᱛᱮ ᱵᱷᱟᱥᱟ ᱚᱞ ᱩᱪᱟᱹᱲ ᱢᱮ᱾ ᱫᱷᱟᱹᱨᱛᱤ ᱨᱮ ᱛᱤᱱᱟᱹᱜ ᱵᱷᱟᱥᱟ ᱢᱮᱱᱟᱜᱼᱟ, ᱚᱱᱟ ᱡᱚᱛᱚ ᱵᱷᱟᱥᱟ ᱛᱮ ᱴᱨᱟᱱᱥᱞᱮᱴ ᱢᱮ, ᱡᱮᱢᱚᱱ ᱡᱚᱛᱚ ᱵᱷᱟᱥᱟ ᱨᱮᱱ, ᱡᱮᱢᱚᱱ ᱡᱚᱛᱚ ᱵᱷᱟᱥᱟ ᱨᱚᱨᱚᱲ ᱠᱚᱠᱚ ᱵᱟᱰᱟᱭ ᱫᱟᱲᱮᱭᱟᱜ, ᱡᱚᱛᱚ ᱡᱟᱹᱛ ᱨᱮᱱ ᱠᱚ ᱵᱟᱰᱟᱭ ᱫᱟᱲᱮᱭᱟᱜ ᱡᱮ ᱱᱚᱣᱟ ᱫᱚ ᱥᱟᱹᱨᱤ ᱜᱮᱭᱟ ᱢᱮᱱᱛᱮ᱾ ᱢᱮᱱᱠᱷᱟᱱ ᱵᱟᱢ ᱚᱱᱠᱟᱭᱟ, ᱵᱟᱰᱟᱭ ᱜᱤᱭᱟᱹᱧ᱾ ᱟᱨ ᱱᱤᱛᱚᱜ ᱧᱮᱞ ᱢᱮ, ᱵᱟᱭᱵᱮᱞ ᱫᱷᱟᱹᱨᱛᱤ ᱨᱮᱭᱟᱜ ᱡᱚᱛᱚ ᱵᱷᱟᱥᱟ ᱛᱮ ᱯᱨᱟᱭᱯᱩᱨᱤ ᱢᱮᱱᱟᱜᱼᱟ᱾ ᱟᱨ ᱡᱚᱛᱚ ᱡᱟᱹᱛ ᱨᱮᱱ ᱦᱚᱲ ᱠᱚ ᱯᱟᱲᱦᱟᱣ ᱮᱫᱟ, ᱡᱚᱛᱚ ᱡᱟᱹᱛ ᱨᱮᱱ ᱦᱚᱲ ᱚᱱᱟ ᱠᱚ ᱯᱷᱚᱞᱳᱭᱮᱫᱟ᱾ ᱣᱟᱨᱞᱰ ᱨᱮᱭᱟᱜ, ᱢᱟᱱᱮ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱯᱩᱛᱷᱤ ᱠᱟᱱᱟ ᱚᱱᱟ᱾ ᱪᱮᱫᱟᱜ ᱡᱮ ᱚᱱᱟᱨᱮ ᱥᱟᱹᱨᱤᱭᱟᱜ ᱢᱮᱱᱟᱜᱼᱟ᱾ ᱟᱨ ᱱᱤᱛ ᱫᱷᱟᱹᱵᱤᱡ ᱡᱟᱦᱟᱸᱭ ᱫᱚ ᱵᱟᱠᱚ ᱢᱮᱱ ᱠᱟᱫᱟ ᱥᱮ ᱮᱴᱟᱜ ᱡᱟᱹᱛ ᱫᱷᱟᱹᱨᱛᱤ ᱨᱮᱭᱟᱜ ᱢᱟᱨᱟᱝ ᱯᱩᱛᱷᱤ ᱠᱟᱱᱟ ᱠᱟᱨᱟᱢ ᱵᱤᱱᱛᱤ, ᱫᱷᱟᱹᱨᱛᱤ ᱨᱮᱭᱟᱜ ᱢᱟᱨᱟᱝ ᱯᱩᱛᱷᱤ ᱠᱟᱱᱟ ᱥᱤᱢ ᱡᱚᱢ ᱯᱩᱛᱷᱤ, ᱚᱠᱚᱭ ᱢᱮᱱ ᱠᱟᱫᱟᱭ ᱱᱤᱛᱚᱜ? ᱡᱟᱦᱟᱸᱭ ᱠᱚ ᱢᱮᱱ ᱠᱟᱫᱟ ᱡᱮ ᱫᱷᱟᱹᱨᱛᱤ ᱨᱮᱭᱟᱜ ᱡᱚᱛᱚ ᱠᱷᱚᱱ ᱞᱟᱹᱴᱩ ᱯᱩᱛᱷᱤ ᱫᱚ ᱠᱟᱨᱟᱢ ᱵᱤᱱᱛᱤ ᱠᱟᱱᱟ, ᱫᱷᱟᱹᱨᱛᱤ ᱨᱮᱭᱟᱜ ᱡᱚᱛᱚ ᱠᱷᱚᱱ ᱞᱟᱹᱴᱩ ᱯᱩᱛᱷᱤ ᱫᱚ ᱥᱤᱢ ᱡᱚᱢ ᱯᱩᱛᱷᱤ ᱠᱟᱱᱟ, ᱡᱚᱛᱚ ᱠᱷᱚᱱ ᱞᱟᱹᱴᱩ ᱯᱩᱡᱟᱹ ᱥᱛᱷᱟᱱ ᱫᱚ ᱡᱟᱦᱮᱨ ᱛᱷᱟᱱ ᱠᱟᱱᱟ ᱫᱷᱟᱹᱨᱛᱤ ᱨᱮᱭᱟᱜ, ᱡᱟᱦᱟᱸᱭ ᱠᱚ ᱢᱮᱱ ᱠᱟᱫᱟ, ᱚᱱᱟᱛᱮ ᱥᱟᱹᱨᱤᱭᱟᱜ ᱫᱚ ᱵᱟᱰᱟᱭ ᱢᱮ ᱡᱮ ᱥᱟᱹᱨᱤᱭᱟᱜ ᱪᱮᱫ ᱠᱟᱱᱟ᱾ ᱯᱨᱟᱭ ᱯᱮ ᱧᱮᱞ ᱠᱚᱣᱟ ᱡᱮ ᱡᱟᱦᱮᱨ ᱛᱷᱟᱱ ᱢᱟᱹᱡᱷᱤ ᱛᱷᱟᱱ ᱠᱚ ᱯᱩᱡᱟᱹᱭ ᱜᱮᱭᱟ, ᱯᱨᱚᱪᱟᱨ ᱫᱚ ᱵᱟᱠᱚ ᱯᱨᱚᱪᱟᱨᱟ᱾ ᱯᱩᱡᱟᱹᱭ ᱜᱮᱭᱟ ᱠᱚ, ᱯᱨᱚᱪᱟᱨ ᱫᱚ ᱵᱟᱠᱚ ᱯᱨᱚᱪᱟᱨᱟ᱾ ᱪᱮᱫᱟᱜ ᱡᱮ ᱯᱨᱚᱪᱟᱨ ᱞᱮᱠᱷᱟᱡ ᱠᱚ ᱯᱟᱥᱮᱡ ᱠᱚ ᱥᱟᱵ ᱦᱚᱪᱚᱜ᱾ ᱯᱟᱥᱮᱡ ᱚᱱᱟ ᱵᱟᱠᱚ ᱯᱨᱚᱢᱟᱱ ᱫᱟᱲᱮᱭᱟᱜ ᱡᱮ ᱥᱟᱹᱨᱤ ᱜᱮᱭᱟ ᱢᱮᱱᱛᱮ, ᱢᱮᱱᱠᱷᱟᱱ ᱡᱟᱦᱮᱨ ᱛᱷᱟᱱ ᱨᱮᱠᱚ ᱯᱩᱡᱟᱹᱭᱮᱫᱟ, ᱚᱱᱟ ᱢᱮᱱᱫᱟ ᱟᱨ ᱯᱨᱚᱪᱟᱨ ᱫᱚ ᱵᱟᱠᱚ ᱯᱨᱚᱪᱟᱨ ᱮᱫᱟ᱾ ᱮᱱᱛᱮ ᱚᱱᱟ ᱦᱚᱸ ᱢᱤᱫᱴᱮᱡ ᱠᱟᱛᱷᱟ ᱠᱟᱱᱟ, ᱚᱱᱟᱨᱮ ᱥᱟᱹᱨᱤᱭᱟᱜ ᱢᱮᱱᱟᱜᱼᱟ ᱥᱮ ᱵᱟᱹᱱᱩᱜᱼᱟ᱾ ᱡᱟᱦᱟᱸᱭ ᱴᱷᱮᱱ ᱮᱢ ᱯᱨᱚᱪᱟᱨᱟ, ᱩᱱᱠᱩ ᱫᱚᱠᱚ ᱯᱟᱲᱦᱟᱣᱟ, ᱚᱱᱟ ᱠᱚ ᱧᱮᱞᱟ ᱥᱟᱹᱨᱤᱭᱟᱜ ᱠᱟᱱᱟ ᱥᱮ ᱵᱟᱝ ᱠᱟᱱᱟ, ᱥᱮ ᱚᱱᱟᱨᱮ ᱥᱟᱹᱨᱤ ᱜᱮᱭᱟ ᱥᱮ ᱵᱟᱝ ᱥᱟᱹᱨᱤᱭᱟ, ᱚᱱᱟ ᱠᱚ ᱧᱮᱞᱟ᱾ ᱯᱟᱥᱮᱡ ᱵᱟᱝ ᱥᱟᱹᱨᱤ ᱠᱟᱱ ᱠᱷᱟᱡ, ᱥᱮ ᱯᱟᱥᱮᱡ ᱚᱱᱟᱨᱮ ᱥᱟᱹᱨᱤᱭᱟᱜ ᱵᱟᱹᱱᱩᱜ ᱠᱷᱟᱡ, ᱥᱟᱥᱟᱵ ᱟᱠᱚ, ᱡᱮᱦᱮᱞ ᱟᱠᱚ᱾ ᱟᱢ ᱱᱤᱛᱚᱜ ᱚᱱᱟ ᱡᱟᱦᱮᱨ ᱛᱷᱟᱱ ᱜᱮ ᱤᱫᱤ ᱠᱟᱛᱮ ᱮᱴᱟᱜ ᱡᱟᱹᱛ ᱴᱷᱮᱡ ᱯᱨᱚᱪᱟᱨ ᱢᱮ, ᱩᱱᱠᱩ ᱪᱮᱫ ᱠᱚ ᱢᱮᱛᱟᱢᱟ? ᱡᱩᱫᱤ ᱥᱟᱹᱨᱤ ᱵᱟᱝ ᱠᱟᱱ ᱠᱷᱟᱡ, ᱡᱩᱫᱤ ᱢᱤᱪᱷᱟᱹ ᱜᱮ ᱠᱟᱱ ᱠᱷᱟᱡ, ᱨᱤᱠᱥ ᱜᱮᱭᱟ, ᱟᱹᱰᱤ ᱨᱤᱠᱥ ᱜᱮᱭᱟ᱾ ᱱᱚᱣᱟ ᱯᱨᱚᱪᱟᱨ ᱠᱟᱹᱢᱤ ᱫᱚ ᱟᱞᱜᱟ ᱠᱟᱹᱢᱤ ᱫᱚ ᱵᱟᱝ ᱠᱟᱱᱟ᱾ ᱥᱮ ᱥᱟᱹᱨᱤᱭᱟᱜ ᱵᱟᱢ ᱯᱨᱩᱯᱷ ᱫᱟᱲᱮᱭᱟᱜ ᱠᱷᱟᱱ ᱢᱩᱥᱠᱤᱞ ᱜᱮᱭᱟ᱾ ᱡᱟᱦᱟᱸ ᱠᱚ ᱯᱨᱟᱪᱟᱨᱟ, ᱢᱚᱛᱞᱚᱵ ᱚᱱᱟ ᱫᱚ ᱥᱤᱭᱟ ᱜᱮᱭᱟ᱾ ᱠᱟᱨᱚᱱ ᱦᱚᱨᱮᱠ ᱢᱟᱞ ᱯᱮ ᱟᱸᱡᱚᱢ ᱵᱟᱲᱟ ᱠᱟᱫᱟ, ᱦᱚᱨᱮᱠ ᱢᱟᱞ, ᱦᱚᱨᱮᱠ ᱢᱟᱞ ᱪᱮᱫ ᱠᱚ ᱢᱮᱛᱟᱜᱼᱟ ᱚᱱᱟ ᱫᱚ? ᱠᱚᱢ ᱫᱟᱢ᱾ ᱡᱮᱭᱥᱮ ᱠᱤ ᱚᱱᱟ ᱪᱟᱹᱴᱠᱤ ᱠᱚᱠᱚ ᱟᱹᱜᱩᱭ, ᱦᱚᱨᱮᱠ ᱢᱟᱞ 50 ᱴᱟᱠᱟ, ᱦᱚᱨᱮᱠ ᱢᱟᱞ 10 ᱴᱟᱠᱟ, ᱦᱚᱨᱮᱠ ᱢᱟᱞ 5 ᱴᱟᱠᱟ, ᱟᱸᱡᱚᱢ ᱠᱟᱫᱟ ᱯᱮ? ᱛᱚ ᱦᱚᱨᱮᱠ ᱢᱟᱞ ᱜᱮ, ᱡᱟᱦᱟᱸ ᱫᱚ ᱠᱳᱱᱳ ᱜᱮᱨᱮᱱᱴᱤ ᱜᱮ ᱵᱟᱹᱱᱩᱜᱼᱟ, ᱚᱱᱟ ᱜᱮᱠᱚ ᱯᱨᱚᱪᱟᱨᱟ, ᱛᱟᱠᱤ ᱦᱚᱲ ᱴᱷᱮᱱ ᱯᱟᱥᱱᱟᱣ᱾ ᱱᱚᱣᱟ ᱨᱮ ᱱᱩᱭᱮ ᱢᱮᱱᱮᱫ ᱠᱟᱱᱟ ᱵᱚᱞᱮ ᱯᱨᱚᱪᱟᱨ ᱫᱚ ᱦᱟᱨᱮᱠ ᱢᱟᱞ ᱠᱚ ᱯᱨᱚᱪᱟᱨᱟ᱾ ᱟᱫᱚ ᱦᱮᱫᱟᱭᱟ, ᱜᱟᱹᱰᱤ ᱨᱮᱭᱟᱜ ᱦᱚᱪᱚ ᱠᱚ ᱯᱨᱚᱪᱟᱨᱮᱫ ᱠᱟᱱᱟ, ᱜᱟᱹᱰᱤ ᱫᱚ ᱪᱮᱫ ᱦᱟᱨᱮᱠ ᱢᱟᱞ ᱠᱟᱱᱟ? ᱞᱟᱹᱴᱩ ᱞᱟᱹᱴᱩ ᱵᱨᱮᱱᱰᱮᱰ ᱠᱤᱪᱨᱤᱡ ᱠᱚ, ᱚᱲᱟᱜ ᱠᱚ, ᱥᱤᱢᱮᱱᱴ ᱠᱚ, ᱠᱚᱞᱜᱮᱴ ᱠᱚ, ᱵᱨᱟᱥ ᱠᱚ, ᱛᱷᱟᱹᱨᱤ ᱵᱟᱹᱴᱤ ᱠᱚ, ᱫᱷᱟᱹᱨᱛᱤ ᱨᱮᱭᱟᱜ ᱡᱤᱛᱱᱟᱹ ᱵᱤᱡᱽᱱᱮᱥ ᱢᱮᱱᱟᱜᱼᱟ, ᱠᱩᱲᱠᱩᱲᱤ ᱠᱚ, ᱪᱤᱯᱥ ᱠᱚ, ᱦᱮᱸ ᱥᱮ ᱵᱟᱝ? ᱟᱨ ᱢᱮᱱ ᱞᱮᱠᱷᱟᱱ ᱫᱷᱟᱹᱨᱛᱤ ᱨᱮᱭᱟᱜ ᱡᱟᱦᱟᱸ ᱛᱤᱱᱟᱹᱜ ᱜᱮ ᱵᱤᱡᱽᱱᱮᱥ ᱢᱮᱱᱟᱜᱼᱟ, ᱡᱚᱛᱚ ᱵᱤᱡᱽᱱᱮᱥ ᱢᱮᱱ ᱠᱚ ᱯᱨᱚᱪᱟᱨ ᱮᱫᱟ, ᱡᱚᱛᱚ ᱵᱤᱡᱽᱱᱮᱥ ᱢᱮᱱ ᱠᱚ ᱯᱨᱚᱪᱟᱨ ᱮᱫᱟ᱾ ᱪᱮᱫ ᱚᱱᱟ ᱫᱚ ᱦᱟᱨᱮᱠ ᱢᱟᱞ ᱠᱟᱱᱟ ᱭᱟ? ᱨᱟᱱ ᱠᱚ ᱯᱨᱚᱪᱟᱨ ᱮᱫᱟ, ᱡᱟᱹᱲᱤ ᱵᱩᱴᱤ ᱨᱟᱱ ᱠᱚ ᱯᱨᱚᱪᱟᱨ ᱮᱫᱟ, ᱟᱨ ᱡᱚᱛᱚᱣᱟᱜ ᱠᱚ ᱯᱨᱚᱪᱟᱨ ᱮᱫᱟ᱾ ᱱᱚᱣᱟ ᱵᱤᱱᱟᱹ ᱯᱨᱚᱪᱟᱨ ᱛᱮ ᱟᱢᱟᱜ ᱪᱮᱫ ᱦᱚᱸ ᱵᱟᱝ ᱪᱟᱞᱟᱜ ᱛᱟᱢᱟ᱾ ᱪᱮᱫ ᱵᱤᱡᱽᱱᱮᱥ ᱜᱮ ᱵᱤᱱᱟᱹ ᱯᱨᱚᱪᱟᱨ ᱛᱮ ᱵᱟᱝ ᱪᱟᱞᱟᱜ ᱛᱟᱢᱟ, ᱡᱚᱛᱚ ᱨᱮᱭᱟᱜ ᱠᱚ ᱯᱨᱚᱪᱟᱨ ᱮᱫᱟ᱾ ᱟᱫᱚ ᱪᱮᱫ ᱚᱱᱟ ᱫᱚ ᱦᱟᱨᱮᱠ ᱢᱟᱞ ᱠᱟᱱᱟ ᱭᱟ? ᱤᱥᱟᱹᱭ ᱫᱷᱚᱨᱚᱢ, ᱡᱟᱦᱟᱸ ᱠᱷᱨᱤᱥᱴᱟᱱ ᱫᱷᱚᱨᱚᱢ ᱠᱚ ᱯᱨᱚᱪᱟᱨ ᱟᱠᱟᱫ, ᱡᱟᱦᱟᱸᱭ ᱠᱚ ᱯᱨᱚᱪᱟᱨ ᱟᱠᱟᱫ, ᱛᱟᱨ ᱢᱟᱱᱮ ᱚᱱᱟ ᱫᱚ ᱥᱤᱭᱟ ᱜᱮᱭᱟ᱾ ᱡᱩᱫᱤ ᱥᱤᱭᱟ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱫᱚ ᱵᱟᱠᱚ ᱯᱨᱚᱪᱟᱨ ᱠᱮᱭᱟ᱾ ᱤᱥᱟᱹᱭ ᱫᱷᱚᱨᱚᱢ ᱫᱚ ᱵᱟᱠᱚ ᱯᱨᱚᱪᱟᱨ ᱫᱟ ᱭᱟ ᱵᱚᱠᱟ᱾ ᱤᱥᱟᱹᱭ ᱫᱷᱚᱨᱚᱢ ᱫᱚ ᱚᱠᱚᱭ ᱯᱨᱚᱪᱟᱨ ᱫᱟ? ᱯᱨᱚᱪᱟᱨ ᱫᱟᱠᱚ ᱤᱥᱟᱹᱭ ᱫᱷᱚᱨᱚᱢ? ᱚᱠᱚᱭ ᱯᱨᱚᱪᱟᱨ ᱠᱮᱫᱟ ᱤᱥᱟᱹᱭ ᱫᱷᱚᱨᱚᱢ? ᱧᱟᱢ ᱟᱹᱜᱩᱭ ᱢᱮᱥᱮ ᱚᱠᱚᱭᱴᱟᱜ ᱤᱥᱟᱹᱭ ᱫᱷᱚᱨᱚᱢ ᱯᱨᱚᱪᱟᱨ ᱫᱟ᱾ ᱱᱤᱛ ᱦᱚᱸ ᱟᱢ ᱢᱟ ᱨᱚᱲ ᱜᱮ ᱵᱟᱢ ᱪᱮᱫ ᱠᱟᱜᱼᱟ, ᱪᱮᱫ ᱠᱚ ᱯᱨᱚᱪᱟᱨ ᱫᱟ ᱵᱟᱠᱚ ᱯᱨᱚᱪᱟᱨ ᱫᱟ᱾ ᱚᱱᱟ ᱞᱟᱦᱟ ᱟᱸᱡᱚᱢ ᱞᱮᱢ, ᱯᱨᱚᱪᱟᱨ ᱟᱸᱡᱚᱢ ᱞᱮᱢ, ᱟᱫᱚᱢ ᱪᱮᱫᱟ᱾ ᱡᱟᱦᱟᱸᱭ ᱠᱚ ᱯᱨᱚᱪᱟᱨ ᱠᱟᱫᱟ ᱤᱥᱟᱹᱭ ᱫᱷᱚᱨᱚᱢ, ᱤᱥᱟᱹᱭ ᱫᱷᱚᱨᱚᱢ ᱫᱚ ᱚᱠᱚᱭ ᱦᱚᱸ ᱵᱟᱠᱚ ᱯᱨᱚᱪᱟᱨ ᱫᱟ, ᱵᱩᱡᱷᱟᱹᱣ? ᱤᱥᱟᱹᱭ ᱫᱷᱚᱨᱚᱢ ᱫᱚ ᱚᱠᱚᱭ ᱦᱚᱸ ᱵᱟᱠᱚ ᱯᱨᱚᱪᱟᱨ ᱫᱟ᱾ ᱱᱚᱣᱟ ᱫᱷᱟᱹᱨᱛᱤ ᱨᱮ ᱮᱠᱮᱱ ᱯᱨᱚᱪᱟᱨᱚᱜ ᱠᱟᱱ ᱫᱚ ᱥᱟᱹᱨᱤᱭᱟᱜ ᱯᱨᱚᱪᱟᱨᱚᱜ ᱠᱟᱱᱟ, ᱡᱤᱥᱩ ᱢᱟᱹᱥᱤᱭᱟᱜ ᱠᱟᱛᱷᱟ, ᱤᱥᱚᱨᱟᱜ ᱠᱟᱛᱷᱟ ᱯᱨᱚᱪᱟᱨᱚᱜ ᱠᱟᱱᱟ᱾ ᱤᱥᱟᱹᱭ ᱫᱷᱚᱨᱚᱢ ᱫᱚ ᱚᱠᱚᱭ ᱦᱚᱸ ᱵᱟᱠᱚ ᱯᱨᱚᱪᱟᱨ ᱫᱟ᱾ ᱮᱠᱮᱱ ᱠᱚ ᱯᱨᱚᱪᱟᱨ ᱫᱟ, ᱤᱥᱚᱨᱟᱜ ᱠᱟᱛᱷᱟ ᱠᱚ ᱯᱨᱚᱪᱟᱨ ᱫᱟ᱾ ᱤᱥᱚᱨᱟᱜ ᱵᱷᱟᱜᱮ ᱥᱚᱢᱵᱟᱫ ᱠᱚ ᱯᱨᱚᱪᱟᱨ ᱮᱫᱟ, ᱫᱷᱚᱨᱚᱢ ᱫᱚ ᱵᱟᱠᱚ ᱯᱨᱚᱪᱟᱨ ᱮᱫᱟ᱾ ᱯᱨᱚᱪᱟᱨ ᱨᱮ ᱡᱟᱦᱟᱸ ᱡᱤᱱᱤᱥ ᱴᱟᱴᱠᱟ ᱜᱮᱭᱟ, ᱡᱟᱦᱟᱸ ᱡᱤᱱᱤᱥ ᱴᱟᱴᱠᱟ ᱜᱮᱭᱟ, ᱚᱱᱟ ᱡᱤᱱᱤᱥ ᱫᱚ ᱛᱤᱥ ᱦᱚᱸ ᱵᱟᱠᱚ ᱯᱨᱚᱪᱟᱨᱟ᱾ ᱟᱹᱰᱤ ᱵᱮᱠᱟᱨᱮᱢ ᱨᱚᱲ ᱫᱟᱭᱟ, ᱟᱹᱰᱤ ᱵᱮᱠᱟᱨ᱾ ᱴᱟᱴᱠᱟ ᱜᱮᱭᱟ ᱚᱱᱟ ᱫᱚ ᱵᱟᱠᱚ ᱯᱨᱚᱪᱟᱨ, ᱴᱟᱴᱠᱟᱣᱟᱜ ᱠᱚ ᱯᱨᱚᱪᱟᱨᱟᱭᱟ, ᱚᱠᱟᱴᱟᱜ ᱵᱟᱝ ᱴᱟᱴᱠᱟᱣᱟᱜ ᱚᱱᱟ ᱫᱚ ᱵᱟᱠᱚ ᱯᱨᱚᱪᱟᱨᱟ᱾ ᱯᱨᱚᱪᱟᱨ ᱜᱮᱭᱟ ᱠᱚ, ᱢᱮᱱᱠᱷᱟᱱ ᱠᱚᱢ ᱠᱚ ᱯᱨᱚᱪᱟᱨᱟ᱾ ᱦᱟᱺᱰᱤ ᱨᱮᱭᱟᱜ ᱠᱚ ᱯᱨᱚᱪᱟᱨ ᱫᱟ, ᱦᱟᱺᱰᱤ, ᱡᱟᱦᱟᱸᱭ ᱦᱟᱺᱰᱤ ᱨᱮᱭᱟᱜ ᱠᱚ ᱯᱨᱚᱪᱟᱨ ᱠᱟᱫᱟ ᱡᱮ ᱦᱟᱺᱰᱤ ᱧᱩᱭ ᱯᱮ, ᱦᱟᱺᱰᱤ ᱧᱩᱭ ᱯᱮ, ᱡᱟᱦᱟᱸᱭ ᱠᱚ ᱯᱨᱚᱪᱟᱨ ᱠᱟᱫᱟ ᱦᱟᱺᱰᱤ ᱧᱩ ᱞᱮᱠᱷᱟᱱ ᱦᱚᱲᱢᱚ ᱨᱮ ᱢᱚᱡᱽ ᱦᱩᱭᱩᱜᱼᱟ, ᱥᱤᱠᱚᱨ ᱡᱚᱢ ᱯᱮ, ᱛᱟᱢᱟᱠᱩᱨ ᱡᱚᱢ ᱯᱮ, ᱵᱤᱲᱤ ᱧᱩᱭ ᱯᱮ, ᱱᱚᱣᱟ ᱠᱚ ᱧᱩ ᱛᱮᱫᱚ ᱦᱚᱲᱢᱚ ᱨᱮ ᱟᱹᱰᱤ ᱢᱚᱡᱽ ᱦᱩᱭᱩᱜᱼᱟ, ᱟᱹᱰᱤ ᱢᱚᱡᱽ ᱜᱩᱱ ᱦᱩᱭᱩᱜᱼᱟ, ᱟᱹᱰᱤ ᱢᱚᱡᱽ ᱜᱩᱱ ᱠᱟᱱᱟ ᱦᱚᱲᱢᱚ ᱨᱮ ᱞᱟᱹᱜᱤᱫ᱾ ᱱᱚᱣᱟ ᱠᱚᱢ ᱧᱩ ᱡᱚᱢ ᱞᱮᱠᱷᱟᱱ ᱫᱚ ᱦᱚᱲᱢᱚ ᱨᱮ ᱟᱹᱰᱤ ᱢᱚᱡᱽ ᱦᱩᱭᱩᱜᱼᱟ᱾ ᱨᱟᱱ ᱠᱟᱱᱟ, ᱦᱟᱺᱰᱤ ᱫᱚ ᱨᱟᱱ ᱠᱟᱱᱟ, ᱫᱮᱥᱤ ᱦᱟᱺᱰᱤ ᱨᱟᱱ ᱠᱟᱱᱟ, ᱵᱚᱰᱮ ᱦᱟᱺᱰᱤ ᱨᱟᱱ ᱠᱟᱱᱟ, ᱦᱚᱲᱢᱚ ᱨᱮ ᱞᱟᱹᱜᱤᱫ ᱟᱹᱰᱤ ᱢᱚᱡᱽ, ᱢᱚᱡᱽ ᱟᱹᱠᱤᱞᱮᱢ ᱧᱟᱢᱟ, ᱚᱞᱚᱜ ᱯᱟᱲᱦᱟᱜ ᱜᱤᱫᱽᱨᱟᱹ ᱠᱚᱠᱚ ᱪᱮᱫᱟ᱾ ᱟᱨ ᱵᱤᱲᱤᱢ ᱧᱩ ᱞᱮᱠᱷᱟᱡ ᱫᱚ ᱞᱟᱹᱴᱩ ᱦᱚᱲᱮᱢ ᱦᱩᱭᱩᱜᱼᱟ, ᱥᱤᱜᱟᱨᱮᱴ ᱮᱢ ᱧᱩ ᱞᱮᱠᱷᱟᱡ ᱫᱚ ᱵᱚᱥ ᱮᱢ ᱦᱩᱭᱩᱜᱼᱟ, ᱞᱟᱹᱴᱩ ᱦᱚᱲᱮᱢ ᱦᱩᱭᱩᱜᱼᱟ᱾ ᱥᱤᱠᱚᱨᱮᱢ ᱡᱚᱢ ᱞᱮᱠᱷᱟᱡ, ᱯᱟᱱ ᱠᱚᱢ ᱡᱚᱢ ᱞᱮᱠᱷᱟᱡ, ᱜᱩᱣᱟᱹ ᱠᱚᱢ ᱡᱚᱢ ᱞᱮᱠᱷᱟᱡ, ᱟᱨᱮᱢ ᱡᱷᱚᱜᱽᱲᱟ ᱞᱮᱱᱠᱷᱟᱱ, ᱞᱟᱹᱲᱦᱟᱹᱭ ᱞᱮᱱᱠᱷᱟᱱᱮᱢ, ᱠᱩᱢᱵᱽᱲᱩ ᱞᱮᱠᱷᱟᱱᱮᱢ, ᱟᱹᱰᱤ ᱢᱚᱡᱽ ᱢᱚᱡᱽ ᱦᱚᱲᱮᱢ ᱦᱩᱭᱩᱜᱼᱟ᱾ ᱱᱚᱣᱟ ᱠᱚᱫᱚ ᱠᱚ ᱯᱨᱚᱪᱟᱨ ᱫᱟ, ᱱᱚᱣᱟ ᱠᱚ ᱯᱨᱚᱪᱟᱨ ᱫᱟ ᱥᱮ ᱪᱮᱫ ᱞᱮᱠᱟ? ᱱᱩᱭᱮ ᱢᱮᱱᱫᱟ ᱵᱚᱞᱮ ᱵᱟᱹᱲᱤᱡᱟᱜ ᱠᱚ ᱯᱨᱚᱪᱟᱨ ᱫᱟ᱾ ᱟᱫᱚ ᱱᱚᱜᱼᱚᱭ ᱤᱧ ᱢᱮᱱ ᱠᱮᱫ, ᱱᱚᱣᱟ ᱠᱚ ᱯᱨᱚᱪᱟᱨ ᱫᱟ ᱥᱮ ᱪᱮᱫ ᱞᱮᱠᱟ? ᱯᱨᱚᱪᱟᱨ ᱫᱟᱠᱚ ᱥᱮ ᱵᱟᱝ? ᱤᱧᱟᱹᱜ ᱢᱮᱱ ᱞᱮᱠᱟᱛᱮ ᱱᱚᱣᱟ ᱠᱚᱫᱚ ᱵᱟᱠᱚ ᱯᱨᱚᱪᱟᱨ ᱫᱟ, ᱱᱚᱣᱟ ᱫᱚ ᱵᱟᱹᱲᱤᱡᱟᱜ ᱡᱤᱱᱤᱥ ᱠᱟᱱᱟ, ᱚᱠᱚᱭ ᱦᱚᱸ ᱵᱟᱠᱚ ᱯᱨᱚᱪᱟᱨᱟ᱾ ᱱᱚᱣᱟ ᱠᱚ ᱡᱤᱱᱤᱥ ᱫᱚ ᱦᱚᱲ ᱟᱠᱚ ᱛᱮᱜᱮ ᱠᱚ ᱪᱮᱫᱟ ᱵᱮᱜᱚᱨ ᱯᱨᱚᱪᱟᱨ ᱛᱮᱜᱮ᱾ ᱪᱮᱫᱟᱜ ᱡᱮ ᱵᱟᱹᱲᱤᱡᱟᱜ ᱠᱟᱱᱟ, ᱵᱟᱹᱲᱤᱡᱟᱜ ᱫᱚ ᱯᱨᱚᱪᱟᱨ ᱨᱮᱭᱟᱜ ᱡᱟᱹᱨᱩᱲ ᱫᱚ ᱵᱟᱹᱱᱩᱜᱼᱟ, ᱦᱚᱲ ᱚᱴᱳᱢᱮᱴᱤᱠ ᱮ ᱪᱮᱫᱟ ᱟᱡ ᱛᱮᱜᱮ᱾ ᱡᱟᱦᱟᱸ ᱫᱚ ᱟᱢ ᱢᱮᱛᱟᱜ ᱠᱟᱱᱟ ᱡᱮ ᱦᱟᱨᱮᱠ ᱢᱟᱞ ᱡᱤᱱᱤᱥ ᱫᱚ ᱵᱟᱹᱲᱤᱡ ᱜᱮᱭᱟ, ᱮᱠᱫᱚᱢ ᱥᱟᱥᱛᱟ ᱜᱮᱭᱟ, ᱨᱮᱴ ᱠᱚᱢ ᱜᱮᱭᱟ᱾ ᱦᱟᱨᱮᱠ ᱢᱟᱞ ᱡᱤᱱᱤᱥ ᱩᱱᱟᱹᱜ ᱢᱚᱡᱟ, ᱨᱮᱸᱜᱮᱡ ᱦᱚᱲ ᱚᱱᱟ ᱦᱟᱨᱮᱠ ᱢᱟᱞ ᱡᱤᱱᱤᱥ ᱛᱮ ᱛᱤᱱᱟᱹᱜ ᱠᱚ ᱯᱟᱨᱚᱢᱚᱜ ᱠᱟᱱᱟ᱾ ᱠᱤᱪᱨᱤᱡ ᱠᱚ, ᱡᱮᱠᱮᱴ ᱠᱚ, ᱥᱳᱭᱮᱴᱟᱨ ᱠᱚ, ᱥᱟᱨᱴ ᱠᱚ, ᱩᱱᱠᱩ ᱠᱚ ᱞᱟᱹᱜᱤᱫ ᱛᱤᱱᱟᱹᱜ ᱥᱩᱵᱤᱫᱷᱟ ᱦᱩᱭᱩᱜ ᱠᱟᱱᱟ᱾ ᱱᱟᱪᱟᱨ ᱦᱚᱲ ᱠᱚ, ᱡᱟᱦᱟᱸ ᱫᱚ ᱞᱟᱹᱴᱩᱣᱟᱜ ᱫᱟᱢ ᱨᱮᱭᱟᱜ ᱵᱟᱠᱚ ᱠᱤᱨᱤᱧ ᱫᱟᱲᱮᱭᱟᱜᱼᱟ, ᱩᱱᱠᱩ ᱦᱚᱲ ᱞᱟᱹᱜᱤᱫ ᱛᱤᱱᱟᱹᱜ ᱥᱩᱵᱤᱫᱷᱟᱣᱟᱱᱟᱜ ᱡᱤᱱᱤᱥ ᱠᱟᱱᱟ ᱚᱱᱟ ᱦᱟᱨᱮᱠ ᱢᱟᱞ, ᱩᱱᱟᱹᱜ ᱢᱚᱡᱽ ᱡᱤᱱᱤᱥ ᱠᱟᱱᱟ᱾ ᱟᱨ ᱟᱢ ᱫᱚ ᱱᱚᱰᱮᱢ ᱥᱚᱫᱚᱨ ᱫᱟ ᱵᱚᱞᱮ ᱦᱟᱨᱮᱠ ᱢᱟᱞ ᱫᱚ ᱵᱟᱝ ᱢᱚᱡᱟ, ᱥᱮᱭᱟ ᱜᱮᱭᱟ, ᱵᱟᱹᱲᱤᱡ ᱜᱮᱭᱟ᱾ ᱢᱮᱱᱠᱷᱟᱱ ᱛᱤᱱᱟᱹᱜ ᱦᱚᱲ ᱠᱚ ᱟᱹᱥᱩᱞᱚᱜ ᱠᱟᱱᱟ, ᱛᱤᱱᱟᱹᱜ ᱦᱚᱲ ᱠᱚ ᱯᱟᱨᱚᱢᱚᱜ ᱠᱟᱱᱟ, ᱟᱠᱚᱣᱟᱜ ᱜᱷᱟᱨᱚᱸᱡᱽ ᱥᱚᱝᱥᱟᱨ ᱠᱚ ᱪᱟᱞᱟᱣ ᱫᱟ ᱦᱟᱨᱮᱠ ᱢᱟᱞ ᱡᱤᱱᱤᱥ ᱛᱮ᱾ ᱮᱭᱟ, ᱟᱹᱞᱩ ᱫᱚᱠᱟᱱᱮᱢ ᱪᱟᱞᱟᱣ ᱞᱮᱱᱠᱷᱟᱱ, ᱩᱛᱩ ᱡᱤᱱᱤᱥ ᱮᱢ ᱫᱚᱠᱟᱱ ᱞᱮᱱᱠᱷᱟᱱ ᱠᱚᱢ ᱫᱟᱢ ᱨᱮᱭᱟᱜ ᱜᱮᱢ ᱥᱮᱸᱫᱽᱨᱟᱭᱟ᱾ ᱟᱞᱚᱢ ᱵᱚᱠ ᱵᱚᱠᱟᱜᱼᱟ ᱱᱚᱣᱟ ᱵᱷᱤᱰᱤᱭᱳ ᱨᱮᱫᱚ᱾ ᱟᱢ ᱩᱛᱩ ᱡᱤᱱᱤᱥ ᱫᱚᱠᱟᱱᱮᱢ ᱥᱮᱱ ᱞᱮᱱᱠᱷᱟᱱ ᱫᱟᱢ ᱠᱩᱞᱤ ᱠᱚᱣᱟ, ᱵᱟᱪᱷᱟᱣ ᱵᱟᱲᱟᱭᱟᱢ ᱡᱮ ᱚᱠᱟᱴᱟᱜ ᱠᱚᱢᱟ, ᱚᱱᱟᱴᱟᱜ ᱠᱚᱢ ᱨᱮᱭᱟᱜ ᱮᱢ ᱟᱹᱜᱩᱭᱟ᱾ ᱚᱱᱟᱛᱮ ᱱᱚᱰᱮ ᱦᱟᱨᱮᱠ ᱢᱟᱞ ᱟᱨ ᱵᱨᱮᱱᱰᱮᱰ ᱫᱚ ᱟᱞᱚᱢ ᱩᱫᱩᱜ ᱵᱟᱲᱟᱭᱟ᱾ ᱢᱮᱱᱠᱷᱟᱱ ᱡᱟᱦᱟᱸ ᱟᱢᱮᱢ ᱢᱮᱱ ᱠᱮᱫᱟ ᱡᱮ ᱦᱟᱨᱮᱠ ᱢᱟᱞ ᱡᱤᱱᱤᱥ ᱵᱟᱝ ᱢᱚᱡᱟ, ᱚᱱᱟ ᱫᱚ ᱟᱢᱟᱜ ᱜᱟᱞᱟᱛ ᱜᱮᱛᱟᱢᱟ᱾ ᱦᱟᱨᱮᱠ ᱢᱟᱞ ᱡᱤᱱᱤᱥ ᱛᱮ ᱛᱤᱱᱟᱹᱜ ᱦᱚᱲ ᱠᱚ ᱯᱟᱨᱚᱢᱚᱜ ᱠᱟᱱᱟ, ᱠᱤᱪᱨᱤᱡ ᱠᱷᱟᱹᱰᱩᱣᱟᱹᱜ ᱠᱚ ᱜᱤᱫᱽᱨᱟᱹ ᱠᱚ ᱞᱟᱹᱜᱤᱫ ᱥᱮ ᱞᱟᱹᱴᱩ ᱦᱚᱲ ᱠᱚ ᱞᱟᱹᱜᱤᱫ ᱦᱚᱸ᱾ ᱨᱟᱵᱟᱝ ᱫᱤᱱᱮᱢ ᱧᱮᱞ ᱞᱮᱠᱷᱟᱱ ᱡᱮᱠᱮᱴ ᱠᱚ ᱦᱟᱨᱮᱠ ᱢᱟᱞ ᱫᱚᱠᱟᱱ ᱨᱮᱜᱮ ᱵᱷᱤᱲ ᱛᱟᱦᱮᱱᱟ᱾ ᱪᱮᱫᱟᱜ ᱡᱮ ᱦᱚᱲ ᱚᱱᱟᱨᱮ ᱥᱩᱵᱤᱫᱷᱟ ᱠᱚ ᱧᱟᱢ ᱮᱫᱟ, ᱠᱚᱢ ᱧᱚᱜ ᱫᱟᱢ ᱛᱮ ᱟᱠᱚᱣᱟᱜ ᱴᱟᱠᱟ ᱯᱟᱨᱚᱢᱚᱜ ᱠᱟᱱ ᱛᱟᱠᱚᱣᱟ᱾ ᱨᱮᱸᱜᱮᱡ ᱱᱟᱪᱟᱨ ᱦᱚᱲ ᱠᱚ ᱞᱟᱹᱜᱤᱫ, ᱚᱠᱚᱭ ᱫᱚ ᱯᱚᱭᱥᱟ ᱵᱟᱝ ᱠᱩᱞᱟᱹᱜ ᱠᱟᱱ ᱛᱟᱠᱚᱣᱟ, ᱩᱱᱠᱩ ᱠᱚ ᱞᱟᱹᱜᱤᱫ ᱫᱚ ᱟᱹᱰᱤ ᱢᱚᱡᱽ ᱡᱤᱱᱤᱥ ᱠᱟᱱᱟ ᱦᱟᱨᱮᱠ ᱢᱟᱞ ᱡᱤᱱᱤᱥ᱾ ᱢᱮᱱᱠᱷᱟᱱ ᱚᱱᱟ ᱢᱮᱛᱟᱜ ᱠᱟᱱᱟ ᱚᱱᱟ ᱫᱚ ᱵᱟᱹᱲᱤᱡ ᱜᱮᱭᱟ, ᱵᱟᱝ ᱢᱚᱡᱟ, ᱥᱮᱭᱟ ᱜᱮᱭᱟ, ᱱᱚᱣᱟ ᱫᱚ ᱜᱟᱞᱟᱛ ᱜᱮᱛᱟ᱾ ᱢᱟ ᱟᱫᱚ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱟᱨᱦᱚᱸ ᱥᱮᱠᱮᱱᱰ ᱵᱷᱤᱰᱤᱭᱳ ᱨᱮ ᱵᱚᱱ ᱜᱟᱯᱟᱞ ᱢᱟᱨᱟᱜᱼᱟ, ᱥᱮᱠᱮᱱᱰ ᱵᱷᱤᱰᱤᱭᱳ ᱟᱨᱦᱚᱸ ᱵᱚᱱ ᱧᱮᱞᱟ᱾ ᱟᱨ ᱠᱩᱥᱤᱭᱟᱜ ᱠᱟᱱ, ᱡᱩᱫᱤ ᱯᱮ ᱠᱩᱥᱤᱭᱟᱫ ᱠᱷᱟᱡ ᱜᱟᱯᱟᱞᱢᱟᱨᱟᱣ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱵᱟᱯᱮ ᱠᱩᱥᱤᱭᱟᱜ ᱨᱮᱦᱚᱸ ᱥᱮᱭᱟᱨ ᱛᱟᱵᱚᱱ ᱯᱮ, ᱵᱟᱯᱮ ᱠᱩᱥᱤᱭᱟᱜ ᱨᱮᱦᱚᱸ ᱞᱟᱭᱤᱠ ᱛᱟᱵᱚᱱ ᱯᱮ, ᱛᱚᱵᱮ ᱛᱚ ᱥᱮᱠᱮᱱᱰ ᱵᱷᱤᱰᱤᱭᱳ ᱯᱮ ᱧᱟᱢᱟ ᱭᱟ᱾ ᱴᱷᱤᱠ ᱜᱮᱭᱟ, ᱢᱟ ᱟᱭᱢᱟ ᱥᱟᱨᱦᱟᱣ ᱡᱚᱦᱟᱨ ᱵᱷᱤᱰᱤᱭᱳ ᱯᱮ ᱧᱮᱞ ᱠᱮᱫ ᱧᱩᱛᱩᱢ ᱛᱮ᱾ ᱫᱟᱨᱟᱭ ᱵᱷᱤᱰᱤᱭᱳ ᱦᱚᱸᱧ ᱟᱹᱜᱩᱭᱮᱫᱟ ᱦᱟᱸᱜ᱾